ᱪᱚ ᱧᱮᱧᱮᱞ ᱦᱚᱨᱮᱫ ᱵᱚᱱ ᱠᱟᱱ᱾ ᱴᱷᱟᱶ ᱚᱸᱰᱮᱭᱮ ᱛᱮᱭᱟᱨᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱜ ᱧᱩᱛᱩᱢ ᱛᱮ, ᱥᱚᱱᱚᱛᱮᱫ ᱵᱚᱱ ᱠᱟᱱ ᱵᱚᱨᱠᱚᱛ ᱛᱟᱭ ᱛᱮ᱾ ᱡᱩᱫᱟᱹᱥ ᱜᱮ ᱥᱩᱨ ᱫᱤᱥᱚᱢ ᱨᱮ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱛᱮᱦᱮᱧ ᱟᱨᱦᱚᱸ ᱢᱤᱫ ᱫᱚᱢ ᱤᱥᱚᱨᱤᱧ ᱥᱟᱨᱦᱟᱣ ᱫᱮ ᱠᱟᱱᱟ ᱡᱮ ᱟᱯᱮ ᱠᱚ ᱥᱟᱶᱛᱮ ᱤᱥᱚᱨᱟᱜ ᱠᱟᱛᱷᱟ ᱦᱟᱹᱴᱤᱧ ᱞᱟᱹᱜᱤᱫ ᱛᱮ ᱚᱠᱛᱮᱧ ᱧᱟᱢ ᱠᱟᱫᱟ᱾ ᱟᱨ ᱫᱮᱞᱟ ᱢᱟᱲᱟᱝ ᱨᱮᱵᱚᱱ ᱠᱚᱭᱟ ᱟᱨ ᱱᱚᱣᱟ ᱠᱚᱭ ᱡᱚᱝ ᱦᱚᱛᱮ ᱛᱮ ᱤᱥᱚᱨᱟᱜ ᱛᱤ ᱨᱮᱵᱚᱱ ᱡᱤᱢᱟᱹᱜᱼᱟ᱾ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱟᱢᱟᱜ ᱫᱟᱭᱟ ᱟᱨ ᱫᱩᱞᱟᱹᱲ ᱟᱞᱮ ᱠᱚ ᱞᱟᱹᱜᱤᱫ ᱟᱹᱰᱤ ᱟᱥᱟᱢᱵᱷᱮᱲ ᱜᱮᱛᱟᱢᱟ᱾ ᱯᱨᱚᱵᱷᱩ, ᱛᱮᱦᱮᱧ ᱟᱨ ᱢᱤᱫ ᱫᱚᱢ ᱯᱨᱚᱵᱷᱩ, ᱟᱢᱟᱜ ᱡᱤᱣᱮᱫ ᱠᱚ ᱠᱟᱛᱷᱟ ᱦᱚᱛᱮ ᱛᱮ ᱟᱞᱮᱭᱟᱜ ᱢᱚᱱᱮ, ᱟᱞᱮᱭᱟᱜ ᱚᱱᱛᱚᱨ ᱠᱚᱢ ᱡᱷᱤᱡ ᱛᱟᱞᱮᱭᱟ᱾ ᱟᱨ ᱡᱮᱢᱚᱱ ᱞᱮ ᱥᱟᱹᱨᱤᱭᱟᱜ ᱞᱮ ᱵᱟᱰᱟᱭ ᱧᱟᱢ ᱫᱟᱲᱮᱭᱟᱜ ᱡᱮ ᱟᱢ ᱫᱚ ᱪᱮᱫ ᱞᱮᱠᱟᱱᱤᱡ ᱤᱥᱚᱨ ᱠᱟᱱᱟᱢ, ᱟᱢ ᱫᱚ ᱫᱟᱭᱟ ᱛᱮᱢ ᱯᱮᱨᱮᱡ ᱜᱮᱭᱟ ᱟᱨ ᱢᱟᱱᱣᱟ ᱠᱚ ᱞᱟᱹᱜᱤᱫ ᱟᱹᱰᱤ ᱟᱭᱢᱟ ᱨᱚᱠᱚᱢ ᱛᱮ ᱵᱷᱟᱹᱜᱤᱭᱟᱜ ᱮᱢ ᱦᱩᱫᱤᱥ ᱠᱟᱫᱟ᱾ ᱢᱤᱫᱴᱮᱡ ᱢᱚᱡᱽ ᱵᱷᱚᱵᱤᱥᱥᱚ ᱮᱢᱟᱣ ᱠᱚ ᱞᱟᱹᱜᱤᱫ ᱛᱮ ᱟᱢᱟᱜ ᱦᱩᱫᱤᱥ ᱢᱮᱱᱟᱜ ᱛᱟᱢᱟ᱾ ᱯᱨᱚᱵᱷᱩ, ᱟᱞᱮ ᱱᱤᱛᱚᱜ ᱛᱤᱱᱟᱹᱜ ᱱᱚᱣᱟ ᱞᱮ ᱡᱟᱨᱣᱟᱣ ᱟᱠᱟᱱ, ᱯᱨᱚᱵᱷᱩ, ᱠᱷᱟᱥ ᱠᱟᱭᱛᱮ ᱚᱱᱞᱟᱭᱤᱱ ᱛᱮ ᱱᱮᱯᱟᱞ, ᱵᱟᱝᱞᱟᱫᱮᱥ ᱥᱮ ᱵᱷᱟᱨᱚᱛ ᱫᱤᱥᱚᱢ ᱠᱷᱚᱡ ᱟᱞᱮ ᱡᱚᱛᱚ ᱦᱚᱲ ᱯᱨᱚᱵᱷᱩ ᱟᱢᱟᱜ ᱡᱟᱸᱜᱟ ᱵᱩᱴᱟᱹ ᱴᱷᱮᱱ ᱞᱮ ᱦᱤᱡᱩᱜ ᱠᱟᱱᱟ ᱟᱨ ᱞᱮ ᱱᱮᱦᱚᱨᱟᱢ ᱠᱟᱱᱟ, ᱯᱨᱚᱵᱷᱩ, ᱛᱮᱦᱮᱧᱟᱜ ᱠᱟᱛᱷᱟ ᱦᱚᱛᱮ ᱛᱮ ᱟᱢ ᱟᱞᱮ ᱠᱚ ᱥᱟᱶᱛᱮᱢ ᱜᱟᱞᱢᱟᱨᱟᱣᱟ᱾ ᱜᱚᱲᱚ ᱟᱞᱮ ᱢᱮ ᱯᱨᱚᱵᱷᱩ᱾ ᱵᱟᱹᱲᱛᱤ ᱪᱮᱫ ᱤᱧ ᱠᱚᱭᱟ ᱯᱨᱚᱵᱷᱩ, ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱪᱟᱞᱟᱣᱮᱱ ᱫᱚᱢ ᱢᱤᱫᱴᱮᱡ ᱠᱟᱛᱷᱟ ᱵᱚᱱ ᱟᱸᱡᱚᱢ ᱞᱮᱫᱟ ᱟᱨ ᱤᱧ ᱫᱤᱥᱟᱹ ᱦᱚᱪᱚᱭᱮᱫ ᱵᱚᱱᱟᱹᱧ, ᱡᱮᱱᱮᱥᱤᱥ ᱯᱩᱛᱷᱤ ᱨᱮᱱᱟᱜ 7 ᱦᱟᱹᱴᱤᱧ ᱠᱷᱚᱡ ᱵᱚᱱ ᱧᱮᱞ ᱞᱮᱫᱟ ᱪᱮᱫ ᱞᱮᱠᱟᱛᱮ ᱤᱥᱥᱚᱨ ᱫᱚ ᱱᱳᱦᱟᱭ ᱢᱮᱛᱟᱭ ᱠᱟᱱᱟ ᱡᱮ ᱟᱢ ᱫᱚ ᱡᱟᱦᱟᱡᱽ ᱮᱢ ᱵᱮᱱᱟᱣᱟ ᱟᱨ ᱟᱢ ᱟᱨ ᱟᱢ ᱨᱮᱱ ᱜᱷᱟᱨᱚᱸᱡᱽ ᱨᱮᱱ ᱠᱚ ᱚᱱᱟ ᱡᱟᱦᱟᱡᱽ ᱨᱮᱯᱮ ᱵᱚᱞᱚᱜᱼᱟ᱾ ᱟᱨ ᱱᱚᱣᱟ ᱵᱚᱱ ᱪᱮᱫ ᱞᱮᱫᱟ, ᱪᱮᱫ ᱞᱮᱠᱟᱛᱮ ᱤᱥᱥᱚᱨᱟᱜ ᱵᱮᱱᱟᱣᱟᱜ ᱱᱚᱣᱟ ᱡᱟᱦᱟᱡᱽ, ᱚᱱᱟᱨᱮ ᱡᱩᱫᱤ ᱡᱟᱦᱟᱸᱭ ᱠᱚ ᱵᱚᱞᱚ ᱞᱮᱱᱠᱷᱟᱡ, ᱩᱱ ᱚᱠᱛᱮ ᱨᱮ ᱵᱟᱧᱪᱟᱣ ᱠᱚ ᱧᱟᱢ ᱠᱮᱭᱟ᱾ ᱢᱮᱛᱟᱜ ᱢᱮ, ᱱᱚᱥᱴᱚ ᱠᱷᱚᱡ ᱠᱚ ᱵᱟᱧᱪᱟᱣ ᱠᱚᱣᱟ᱾ ᱟᱫᱚ ᱚᱠᱚᱭ ᱦᱚᱸ ᱵᱟᱠᱚ ᱵᱟᱧᱪᱟᱣ ᱞᱮᱱᱟ᱾ ᱮᱠᱮᱱ ᱱᱳᱦᱟ ᱟᱨ ᱩᱱᱤ ᱨᱮᱱ ᱜᱷᱟᱨᱚᱸᱡᱽ ᱨᱮᱱ ᱛᱤᱱᱟᱹᱜ ᱠᱚ ᱛᱟᱦᱮᱸ ᱠᱟᱱᱟ, ᱮᱠᱮᱱ ᱩᱱᱠᱩ ᱢᱚᱛᱚ ᱜᱮ ᱚᱱᱟ ᱡᱟᱦᱟᱡᱽ ᱨᱮᱠᱚ ᱵᱚᱞᱚᱭᱮᱱ ᱛᱮ, ᱦᱩᱠᱩᱢ ᱠᱚ ᱵᱟᱛᱟᱣ ᱠᱮᱫ ᱛᱮ ᱩᱱᱠᱩᱣᱟᱜ ᱡᱤᱭᱚᱱ ᱫᱚ ᱵᱟᱧᱪᱟᱜ ᱠᱟᱱᱟ᱾ ᱱᱚᱣᱟ ᱜᱷᱚᱴᱱᱟ ᱫᱚᱵᱚᱱ ᱵᱟᱰᱟᱭ ᱜᱮᱭᱟ᱾ ᱛᱤᱦᱤᱧ ᱚᱱᱟ ᱨᱮᱭᱟᱜ ᱞᱟᱦᱟ ᱥᱮᱫ ᱵᱚᱱ ᱟᱸᱡᱚᱢᱟ᱾ ᱛᱤᱦᱤᱧᱟᱜ ᱚᱠᱟᱴᱟᱜ ᱵᱚᱦᱚᱜ ᱠᱟᱛᱷᱟ ᱠᱟᱱᱟ, ᱚᱱᱟ ᱫᱚ ᱚᱱᱟ ᱠᱟᱱ ᱜᱮᱭᱟ, ᱚᱠᱟᱴᱟᱜ ᱫᱚ ᱪᱟᱞᱟᱣᱮᱱ ᱫᱚᱢ ᱵᱚᱱ ᱟᱸᱡᱚᱢ ᱞᱮᱫᱟ, ᱡᱮ ᱡᱤᱢᱟᱹ ᱞᱟᱹᱜᱤᱫ ᱛᱮ ᱱᱮᱣᱛᱟ᱾ ᱵᱟᱭᱵᱮᱞ ᱨᱮᱵᱚᱱ ᱯᱟᱲᱦᱟᱣ ᱧᱟᱢ ᱞᱮᱫᱟ ᱡᱮ ᱤᱥᱥᱚᱨ ᱫᱚ ᱵᱟᱭᱵᱮᱞ ᱨᱮ ᱟᱭᱢᱟ ᱫᱷᱟᱣ, 1000 ᱠᱷᱚᱱ ᱦᱚᱸ ᱰᱷᱮᱨ ᱫᱷᱟᱣ, ᱞᱟᱜᱽᱵᱷᱟᱜᱽ 2000 ᱜᱟᱱ, ᱯᱟᱥᱮᱡ 2000 ᱟᱥᱯᱟᱥ, 1900, 1900 ᱛᱤᱱᱟᱹᱜ ᱫᱚᱢ ᱪᱚ, ᱩᱱᱤ ᱫᱚ ᱦᱚᱦᱚ ᱠᱚ ᱞᱟᱹᱜᱤᱫ ᱛᱮ ᱱᱮᱣᱛᱟ ᱨᱮᱭᱟᱜ ᱥᱚᱵᱫᱚ ᱤᱥᱛᱮᱢᱟᱞ ᱟᱠᱟᱫᱟ, ᱵᱮᱵᱚᱦᱟᱨ ᱟᱠᱟᱫᱟ᱾ ᱦᱤᱡᱩᱜ ᱯᱮ, ᱵᱚᱞᱚᱜ ᱯᱮ, ᱟᱸᱡᱚᱢ ᱯᱮ, ᱚᱱᱠᱟ ᱞᱮᱠᱟᱱᱟᱜ᱾ ᱟᱨ ᱱᱚᱣᱟ ᱵᱚᱱ ᱪᱮᱫ ᱧᱚᱜ ᱞᱮᱫᱟ ᱡᱮ ᱩᱱ ᱚᱠᱛᱮ ᱨᱮ ᱛᱤᱨᱮ ᱱᱳᱦᱟ ᱡᱟᱦᱟᱡᱽ ᱮ ᱵᱮᱱᱟᱣᱮᱫ ᱛᱟᱦᱮᱱᱟ, 120 ᱵᱚᱪᱷᱚᱨ ᱞᱟᱜᱟᱣ ᱟᱫᱮᱭᱟ᱾ ᱡᱟᱦᱟᱡᱽ ᱵᱮᱱᱟᱣ ᱵᱮᱱᱟᱣ ᱛᱮ ᱩᱱᱤ ᱫᱚ ᱟᱰᱮ ᱯᱟᱥᱮ ᱨᱮᱱ ᱯᱨᱚᱪᱟᱨ ᱦᱚᱸ ᱯᱨᱚᱪᱟᱨᱟᱜ ᱠᱚᱣᱟᱭ ᱡᱮ, "ᱵᱚᱞᱚᱜ ᱯᱮ, ᱱᱚᱣᱟ ᱡᱟᱦᱟᱡᱽ ᱨᱮ ᱦᱤᱡᱩᱜ ᱛᱟᱵᱚᱱ ᱯᱮ, ᱰᱩᱵᱟᱹ ᱫᱟᱜ ᱦᱤᱡᱩᱜᱼᱟ, ᱥᱮᱨᱢᱟ ᱚᱲᱮᱡᱚᱜᱼᱟ, ᱥᱮᱨᱢᱟ ᱠᱷᱚᱱ ᱫᱟᱜ ᱡᱚᱨᱚᱜᱼᱟ, ᱚᱛ ᱨᱮᱭᱟᱜ ᱡᱟᱞᱟᱯᱩᱨᱤ ᱠᱚ ᱨᱟᱠᱟᱵᱚᱜᱼᱟ, ᱟᱨ ᱚᱱᱠᱟ ᱞᱮᱠᱟᱛᱮ ᱰᱩᱵᱟᱹ ᱫᱟᱜ ᱦᱤᱡᱩᱜᱼᱟ᱾" ᱤᱥᱥᱚᱨ ᱫᱚ ᱫᱩᱠᱷ ᱮ ᱟᱹᱭᱠᱟᱹᱣ ᱮᱫᱟ ᱡᱮ ᱟᱵᱚ ᱢᱟᱱᱣᱟ ᱫᱚ ᱪᱮᱫ ᱞᱮᱠᱟᱛᱮ ᱱᱚᱣᱟ ᱫᱷᱟᱹᱨᱛᱤ ᱨᱮ ᱡᱤᱭᱚᱱ ᱵᱚᱱ ᱠᱷᱮᱢᱟᱣᱮᱫ ᱠᱟᱱ, ᱚᱱᱟᱛᱮ ᱩᱱᱤ ᱫᱚ ᱵᱟᱭ ᱨᱟᱹᱥᱠᱟᱹᱜ ᱠᱟᱱᱟ᱾ ᱩᱱᱤ ᱫᱚ ᱵᱷᱟᱵᱽᱱᱟᱜ ᱠᱟᱱᱟᱭ᱾ ᱟᱨ ᱚᱱᱟ ᱤᱭᱟᱹᱛᱮ ᱫᱮᱞᱟ ᱦᱤᱡᱩᱜ ᱯᱮ᱾ ᱢᱮᱱᱠᱷᱟᱱ ᱚᱠᱚᱭ ᱦᱚᱸ ᱵᱟᱠᱚ ᱟᱸᱡᱚᱢ ᱞᱮᱫᱟ᱾ ᱩᱱ ᱚᱠᱛᱮ ᱨᱮᱱ ᱯᱤᱲᱦᱤ ᱨᱮᱱ ᱦᱚᱲ ᱫᱚ ᱱᱚᱣᱟ ᱵᱟᱧᱪᱟᱣ ᱨᱮᱭᱟᱜ ᱡᱟᱭᱜᱟ, ᱱᱳᱦᱟᱣᱟᱜ ᱡᱟᱦᱟᱡᱽ ᱨᱮ, ᱚᱠᱟᱴᱟᱜ ᱫᱚ ᱮᱠᱮᱱ ᱤᱱᱤ ᱢᱚᱛᱚ ᱜᱮ ᱢᱤᱫᱴᱮᱡ ᱵᱟᱧᱪᱟᱣ ᱡᱟᱭᱜᱟ ᱛᱟᱦᱮᱸ ᱠᱟᱱᱟ, ᱚᱱᱟ ᱨᱮ ᱵᱚᱞᱚᱜ ᱵᱟᱝ ᱥᱟᱱᱟ ᱞᱮᱫ ᱠᱚᱣᱟ ᱟᱨ ᱚᱱᱟ ᱤᱭᱟᱹᱛᱮ ᱩᱱᱠᱩ ᱫᱚ ᱵᱟᱧᱪᱟᱣ ᱠᱚ ᱯᱟᱹᱥᱩᱲ ᱮᱱᱟ᱾ ᱛᱤᱦᱤᱧ ᱛᱷᱚᱲᱟ ᱜᱟᱱ ᱩᱱ ᱚᱠᱛᱮ ᱨᱮᱭᱟᱜ ᱫᱚᱥᱟ ᱠᱚ ᱧᱮᱞ ᱠᱟᱛᱮ ᱞᱟᱦᱟ ᱥᱮᱫ ᱵᱚᱱ ᱧᱮᱞᱟ᱾ ᱛᱤᱨᱮ ᱤᱥᱥᱚᱨᱟᱜ ᱵᱤᱪᱟᱹᱨ ᱨᱮᱭᱟᱜ ᱛᱩᱯᱷᱟᱱ, ᱵᱤᱲᱢᱟᱣ ᱦᱤᱡᱩᱜᱼᱟ, ᱚᱱᱟ ᱠᱷᱚᱡ ᱵᱟᱧᱪᱟᱜ ᱞᱟᱹᱜᱤᱫ ᱛᱮ ᱮᱠᱮᱱ ᱤᱥᱥᱚᱨ ᱜᱮ ᱩᱯᱟᱹᱭ ᱫᱟᱲᱮᱭᱟᱜᱼᱟ᱾ ᱤᱥᱥᱚᱨᱟᱜ ᱵᱮᱱᱟᱣ ᱡᱟᱭᱜᱟ, ᱤᱥᱥᱚᱨᱟᱜ ᱵᱟᱧᱪᱟᱣ ᱮᱢᱚᱜ ᱞᱟᱹᱜᱤᱫ ᱛᱮ ᱵᱮᱱᱟᱣ ᱡᱟᱭᱜᱟ ᱠᱟᱱᱟ, ᱚᱱᱟᱨᱮ ᱦᱮᱡ ᱞᱮᱱᱠᱷᱟᱡ ᱜᱮ ᱢᱟᱱᱣᱟ ᱫᱚᱠᱚ ᱵᱟᱧᱪᱟᱜᱼᱟ᱾ ᱚᱱᱟ ᱠᱟᱛᱷᱟ ᱵᱟᱰᱟᱭ ᱟᱹᱰᱤ ᱡᱟᱹᱨᱩᱲ ᱜᱮᱭᱟ᱾ ᱪᱮᱫ ᱦᱩᱭ ᱞᱮᱱᱟ? ᱤᱥᱥᱚᱨ ᱫᱚ ᱪᱮᱫ ᱧᱮᱞ ᱞᱮᱫᱟ ᱢᱟᱱᱣᱟ ᱠᱚᱣᱟᱜ ᱡᱤᱭᱚᱱ ᱨᱮ, ᱚᱠᱟᱴᱟᱜ ᱛᱮ ᱩᱱᱤ ᱫᱚ ᱛᱷᱚᱲᱟ ᱢᱚᱱ ᱫᱩᱠ ᱞᱮᱱᱟ? ᱛᱷᱚᱲᱟ ᱫᱚ ᱵᱟᱝ, ᱰᱷᱮᱨ ᱜᱮ ᱵᱷᱟᱵᱽᱱᱟᱭᱮᱱᱟ ᱟᱨ ᱢᱟᱱᱣᱟ ᱠᱚ ᱢᱟᱨᱟᱣ ᱞᱟᱹᱜᱤᱫ ᱛᱮ ᱩᱱᱤ ᱫᱚᱭ ᱜᱚᱴᱟ ᱠᱮᱫᱟ᱾ ᱡᱮᱱᱮᱥᱤᱥ ᱯᱩᱛᱷᱤ, ᱚᱱᱟ ᱨᱮᱭᱟᱜ 6 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ 4 ᱠᱟᱹᱞᱤ ᱦᱟᱹᱵᱤᱡ ᱤᱧ ᱯᱟᱲᱦᱟᱣᱮᱫ ᱠᱟᱱᱟ᱾ ᱚᱸᱰᱮ ᱵᱟᱰᱟᱭᱚᱜ ᱠᱟᱱᱟ ᱤᱥᱥᱚᱨ ᱫᱚ ᱪᱮᱫ ᱮ ᱧᱮᱞ ᱧᱟᱢ ᱞᱮᱫᱟ᱾ ᱱᱚᱰᱮ ᱚᱞ ᱠᱟᱱᱟ, 6 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ 4 ᱠᱟᱹᱞᱤ ᱦᱟᱹᱵᱤᱡ, ᱢᱟᱱᱣᱟ ᱫᱚ ᱫᱷᱟᱹᱨᱛᱤ ᱨᱮᱠᱚ ᱥᱟᱸᱜᱮ ᱤᱫᱤᱭᱮᱱ ᱠᱷᱟᱱ ᱩᱱᱠᱩ ᱨᱮᱱ ᱟᱭᱢᱟ ᱦᱚᱯᱚᱱ ᱮᱨᱟ ᱠᱚ ᱡᱟᱱᱟᱢᱮᱱᱟ᱾ ᱟᱨ ᱩᱱᱨᱮ ᱤᱥᱥᱚᱨ ᱨᱮᱱ ᱦᱚᱯᱚᱱ ᱠᱚᱫᱚ ᱱᱩᱠᱩ ᱠᱩᱲᱤ ᱠᱚ ᱢᱚᱡᱽ ᱠᱚ ᱧᱮᱞ ᱠᱮᱫ ᱠᱚ ᱠᱷᱟᱱ ᱟᱠᱚᱣᱟᱜ ᱠᱩᱥᱤ ᱞᱮᱠᱟ ᱠᱚ ᱵᱟᱯᱞᱟ ᱠᱮᱫ ᱠᱚᱣᱟ᱾ ᱱᱚᱣᱟ ᱧᱮᱞᱛᱮ ᱯᱨᱚᱵᱷᱩ ᱤᱥᱥᱚᱨ ᱫᱚᱭ ᱢᱮᱱ ᱠᱮᱫᱟ, "ᱤᱧ ᱨᱮᱱ ᱡᱤᱣ ᱫᱚ ᱡᱟᱭᱡᱩᱜᱽ ᱦᱟᱹᱵᱤᱡ ᱢᱟᱱᱣᱟ ᱵᱟᱭ ᱪᱟᱞᱟᱣ ᱠᱚᱣᱟ᱾ ᱮᱱᱛᱮ ᱩᱱᱠᱩ ᱫᱚ ᱜᱩᱡᱩᱜ ᱛᱟᱵᱮᱨ ᱨᱮᱱ ᱠᱟᱱᱟ ᱠᱚ᱾ ᱤᱧ ᱫᱚ 120 ᱵᱚᱪᱷᱚᱨ ᱦᱟᱹᱵᱤᱡ ᱥᱚᱢᱚᱭ ᱤᱧ ᱮᱢᱟ ᱠᱚᱣᱟ᱾" ᱤᱥᱥᱚᱨ ᱨᱮᱱ ᱦᱚᱯᱚᱱ ᱠᱚ ᱥᱟᱶᱛᱮ ᱱᱩᱠᱩ ᱠᱩᱲᱤᱭᱟᱜ ᱜᱤᱛᱤᱡ ᱢᱤᱫᱩᱜ ᱤᱭᱟᱹᱛᱮ ᱛᱤᱱᱟᱹᱜ ᱠᱚ ᱡᱟᱱᱟᱢᱮᱱ, ᱩᱱᱠᱩ ᱫᱚ ᱚᱱᱟ ᱠᱚ ᱫᱤᱱ ᱨᱮᱱ ᱫᱟᱲᱮᱭᱟᱱ ᱦᱚᱲ ᱠᱚ ᱦᱩᱭᱮᱱᱟ᱾ ᱚᱱᱟ ᱠᱚ ᱫᱤᱱ ᱨᱮ ᱟᱨ ᱚᱱᱟ ᱛᱟᱭᱚᱢ ᱦᱚᱸ ᱫᱷᱟᱹᱨᱛᱤ ᱨᱮ ᱱᱮᱯᱷᱮᱞᱤᱭᱟᱹ ᱧᱩᱛᱩᱢᱟᱱ ᱢᱤᱫ ᱡᱟᱹᱛ ᱨᱮᱱ ᱦᱚᱲ ᱠᱚ ᱛᱟᱦᱮᱸ ᱠᱟᱱᱟ᱾ ᱱᱚᱣᱟ ᱦᱩᱭᱱᱟ, ᱵᱤᱥᱣᱟᱹᱥᱤ ᱠᱚ ᱜᱮᱨ ᱵᱤᱥᱣᱟᱹᱥᱤ ᱠᱚ ᱥᱟᱶᱛᱮ, ᱡᱟᱦᱟᱸᱭ ᱫᱚ ᱤᱥᱥᱚᱨ ᱨᱮᱠᱚ ᱯᱟᱹᱛᱭᱟᱹᱜ ᱠᱟᱱ, ᱩᱱᱠᱩ ᱫᱚ, ᱚᱠᱚᱭ ᱫᱚ ᱤᱥᱥᱚᱨ ᱵᱟᱠᱚ ᱢᱟᱱᱟᱣ ᱫᱤ ᱠᱟᱱ, ᱩᱱᱠᱩ ᱛᱟᱞᱟᱨᱮ, ᱩᱱᱠᱩ ᱵᱤᱪ ᱨᱮ ᱵᱟᱯᱞᱟ ᱠᱚ ᱦᱩᱭ ᱵᱟᱲᱟᱭᱮᱱ ᱛᱮ, ᱢᱟᱱᱣᱟ ᱠᱚ ᱛᱟᱞᱟᱨᱮ ᱵᱮᱫᱷᱚᱨᱚᱢ ᱟᱨ ᱟᱭᱢᱟ ᱨᱚᱠᱚᱢ ᱛᱮ ᱵᱟᱹᱲᱤᱡᱟᱜ ᱪᱟᱞ ᱪᱚᱞᱚᱱ ᱠᱚ ᱵᱚᱞᱚᱭᱮᱱᱟ᱾ ᱟᱨ ᱚᱱᱮ ᱚᱱᱟᱛᱮ ᱤᱥᱥᱚᱨ ᱫᱚ ᱢᱚᱱ ᱫᱩᱠ ᱮᱱᱟ, ᱵᱷᱟᱵᱽᱱᱟᱭᱮᱱᱟ᱾ ᱱᱚᱰᱮ ᱵᱚᱱ ᱯᱟᱲᱦᱟᱣᱮᱫ ᱠᱟᱱ ᱛᱟᱦᱮᱱᱟ, ᱪᱮᱫ ᱵᱚᱱ ᱵᱟᱰᱟᱭ ᱧᱟᱢ ᱠᱮᱫᱟ? ᱡᱮ ᱟᱠᱚᱣᱟᱜ ᱠᱩᱥᱤ ᱞᱮᱠᱟᱛᱮ ᱠᱚ ᱠᱩᱥᱤᱭᱮᱱᱟ ᱟᱨ ᱠᱚ ᱵᱟᱯᱞᱟᱭᱮᱱᱟ᱾ ᱤᱥᱥᱚᱨ ᱵᱟᱠᱚ ᱯᱩᱪᱷᱟᱹᱣ ᱞᱮᱫᱮᱭᱟ᱾ ᱤᱥᱥᱚᱨᱟᱜ ᱢᱚᱱᱮ ᱨᱮ ᱪᱮᱫ ᱛᱟᱦᱮᱸ ᱠᱟᱱᱟ, ᱚᱱᱟ ᱵᱟᱠᱚ ᱵᱟᱰᱟᱭ ᱧᱟᱢ ᱞᱮᱫᱟ᱾ ᱤᱥᱥᱚᱨ ᱚᱠᱟᱴᱟᱜ ᱮ ᱦᱩᱠᱩᱢᱟᱜ ᱠᱚ ᱛᱟᱦᱮᱱᱟ, ᱚᱠᱟᱴᱟᱜ ᱢᱚᱱᱮ ᱨᱮ ᱛᱟᱦᱮᱸ ᱠᱟᱱ ᱛᱟᱭᱟ, ᱚᱱᱟ ᱵᱟᱵᱚᱫ ᱨᱮ ᱛᱷᱚᱲᱟ ᱜᱟᱱ ᱦᱚᱸ ᱵᱟᱠᱚ ᱦᱩᱫᱤᱥ ᱧᱟᱢ ᱞᱮᱫᱟ᱾ ᱛᱩᱨᱩᱭ ᱦᱟᱹᱴᱤᱧ ᱨᱮᱱᱟᱜ 5 ᱠᱟᱹᱞᱤ ᱨᱮᱵᱚᱱ ᱯᱟᱲᱦᱟᱣ ᱞᱮᱠᱷᱟᱡ, ᱟᱨ ᱢᱤᱫᱴᱮᱡ ᱡᱤᱱᱤᱥ ᱠᱟᱱᱟ, ᱚᱠᱟᱴᱟᱜ ᱛᱮ ᱩᱱ ᱚᱠᱛᱮ ᱨᱮᱭᱟᱜ ᱫᱷᱟᱹᱨᱛᱤ ᱨᱮ ᱵᱟᱹᱲᱤᱡᱟᱜ ᱵᱚᱞᱚᱭᱮᱱᱟ, ᱵᱮᱫᱷᱚᱨᱚᱢᱟᱜ ᱵᱚᱞᱚᱭᱮᱱᱟ, ᱚᱱᱟ ᱫᱚ ᱧᱟᱢᱚᱜᱚᱜ ᱠᱟᱱᱟ 5 ᱠᱟᱹᱞᱤ ᱨᱮ᱾ ᱚᱞ ᱠᱟᱱᱟ, ᱯᱨᱚᱵᱷᱩ ᱤᱥᱥᱚᱨ ᱫᱚ ᱫᱷᱟᱹᱨᱛᱤ ᱨᱮᱱ ᱢᱟᱱᱣᱟ ᱠᱚᱣᱟᱜ ᱫᱩᱥᱴᱟᱹᱢᱤ ᱰᱷᱮᱨ ᱤᱫᱤᱜ ᱠᱟᱱ ᱛᱟᱠᱚ ᱟᱨ ᱚᱱᱛᱚᱨ ᱨᱮᱭᱟᱜ ᱦᱩᱫᱤᱥ ᱵᱩᱸᱫᱤᱥ ᱠᱚ ᱵᱟᱹᱲᱤᱡ ᱜᱮᱛᱟ ᱠᱚ, ᱚᱱᱟ ᱠᱚᱭ ᱧᱮᱞ ᱠᱮᱫᱟ᱾ ᱤᱥᱥᱚᱨ ᱫᱚ ᱪᱮᱫ ᱧᱮᱞ ᱠᱮᱫᱟ? ᱪᱮᱫ ᱧᱮᱞ ᱧᱟᱢ ᱠᱮᱫᱟ? ᱢᱟᱱᱣᱟ ᱡᱟᱦᱟᱱᱟᱜ ᱜᱮ ᱦᱩᱫᱤᱥ ᱫᱟᱭ, ᱡᱟᱦᱟᱱᱟᱜ ᱜᱮ ᱥᱟᱱᱟᱭᱮᱫᱮ ᱠᱟᱱᱟ, ᱚᱱᱟ ᱫᱚ ᱥᱟᱱᱟᱢᱟᱜ ᱜᱮ ᱟᱨ ᱡᱟᱣᱜᱮ ᱵᱟᱹᱲᱤᱡ ᱥᱮᱫ ᱜᱮᱠᱚ ᱪᱤᱠᱟᱭᱮᱫᱟ᱾ ᱛᱤᱦᱤᱧ ᱦᱚᱸ ᱫᱷᱟᱹᱨᱛᱤ ᱨᱮᱵᱚᱱ ᱧᱮᱞ ᱞᱮᱠᱷᱟᱡ ᱢᱟᱱᱣᱟ ᱫᱚᱥᱟ ᱫᱚ ᱱᱚᱣᱟ ᱠᱟᱱ ᱜᱮᱭᱟ᱾ ᱢᱟᱱᱣᱟ ᱫᱚ ᱛᱤᱥ ᱨᱮᱜᱮ ᱵᱷᱟᱜᱮᱭᱟᱜ ᱫᱚ ᱵᱟᱭ ᱦᱩᱫᱤᱥ ᱫᱟᱲᱮᱭᱟᱜᱼᱟ᱾ ᱢᱟᱱᱣᱟ ᱫᱚ ᱛᱤᱥ ᱨᱮᱜᱮ ᱤᱥᱥᱚᱨᱟᱜ ᱠᱩᱥᱤ ᱚᱪᱚᱭ ᱞᱟᱹᱜᱤᱫ, ᱤᱥᱥᱚᱨ ᱚᱠᱟᱴᱟᱜ ᱛᱮ ᱵᱟᱭ ᱵᱷᱟᱵᱽᱱᱟ, ᱚᱱᱠᱟᱱᱟᱜ ᱠᱟᱹᱢᱤ ᱪᱤᱠᱟᱭ ᱞᱟᱹᱜᱤᱫ ᱛᱮᱫᱚ ᱵᱟᱭ ᱦᱩᱫᱤᱥ ᱡᱚᱝ ᱠᱟᱱᱟ᱾ ᱟᱨ ᱪᱮᱫ ᱦᱩᱭ ᱞᱮᱱᱟ? 11 ᱟᱨ 12 ᱠᱟᱹᱞᱤ ᱨᱮ ᱚᱞ ᱟᱠᱟᱱᱟ, ᱚᱱᱟ ᱠᱚ ᱫᱤᱱ ᱨᱮ ᱠᱟᱹᱭ ᱨᱮᱭᱟᱜ ᱵᱟᱹᱲᱤᱡ ᱥᱚ ᱟᱨ ᱥᱟᱱᱛᱷᱟᱣ ᱟᱨ ᱵᱮᱦᱚᱠᱟᱜ ᱠᱚᱛᱮ ᱫᱷᱟᱹᱨᱛᱤ ᱫᱚ ᱯᱮᱨᱮᱡ ᱟᱠᱟᱱ ᱛᱟᱦᱮᱸ ᱠᱟᱱᱟ᱾ ᱤᱥᱚᱨ ᱫᱚ ᱫᱷᱟᱹᱨᱛᱤ ᱥᱮᱡ ᱮ ᱵᱮᱸᱜᱮᱫ ᱠᱮᱫᱟ ᱟᱨ ᱜᱚᱴᱟ ᱜᱮ ᱠᱷᱟᱨᱟᱯ ᱪᱟᱵᱟ ᱟᱠᱟᱱᱮ ᱧᱮᱞ ᱠᱮᱫᱟ᱾ ᱮᱱᱛᱮ ᱫᱷᱟᱹᱨᱛᱤ ᱨᱮᱱ ᱢᱟᱱᱣᱟ ᱠᱚᱣᱟᱜ ᱥᱚᱵᱷᱟᱵ ᱫᱚ ᱥᱤᱭᱟ ᱟᱠᱟᱱ ᱛᱟᱦᱮᱸ ᱠᱟᱱᱟ᱾ ᱟᱭᱢᱟ ᱨᱚᱠᱚᱢ ᱛᱮ, ᱟᱭᱢᱟ ᱨᱚᱠᱚᱢ ᱛᱮ ᱡᱤᱱᱤᱥ ᱠᱚ ᱧᱮᱞ ᱞᱮᱠᱷᱟᱡ, ᱪᱮᱫ ᱞᱮᱠᱟ ᱥᱤᱭᱟ ᱡᱤᱱᱤᱥ ᱧᱮᱞ ᱞᱮᱠᱷᱟᱡ ᱚᱱᱠᱟᱛᱮ ᱯᱟᱨᱚᱢ ᱦᱚᱸ ᱵᱟᱝ ᱯᱟᱨᱚᱢ ᱥᱟᱱᱟ ᱢᱮᱭᱟ, ᱟᱹᱰᱤ ᱵᱟᱹᱲᱤᱡ ᱥᱚᱜᱼᱟ᱾ ᱴᱷᱤᱠ ᱚᱱᱠᱟᱱᱟᱜ ᱫᱚᱥᱟ ᱩᱱ ᱚᱠᱛᱮ ᱨᱮ ᱫᱷᱟᱹᱨᱛᱤ ᱨᱮ ᱛᱟᱦᱮᱸ ᱠᱟᱱᱟ᱾ ᱟᱨ ᱢᱤᱫᱴᱮᱡ ᱡᱤᱱᱤᱥ ᱵᱟᱰᱟᱭ ᱧᱟᱢᱚᱜ ᱠᱟᱱᱟ, 6 ᱟᱨ 7 ᱠᱟᱹᱞᱤ ᱠᱷᱚᱱ, 6 ᱦᱟᱹᱴᱤᱧ ᱨᱮᱱᱟᱜ ᱤᱧ ᱯᱟᱲᱦᱟᱣᱮᱫ ᱠᱟᱱᱟ, 6 ᱟᱨ 7 ᱠᱟᱹᱞᱤ ᱠᱷᱚᱱ ᱡᱮᱱᱮᱥᱤᱥ ᱯᱩᱛᱷᱤ ᱨᱮ᱾ ᱚᱱᱟᱛᱮ ᱯᱨᱚᱵᱷᱩ ᱤᱥᱥᱚᱨ ᱫᱚ ᱚᱱᱛᱚᱨ ᱨᱮᱭᱮ ᱫᱩᱠ ᱮᱱᱟ ᱟᱨ ᱫᱷᱟᱹᱨᱛᱤ ᱨᱮᱱ ᱢᱟᱱᱣᱟᱭ ᱥᱤᱨᱡᱟᱹᱣ ᱠᱮᱫᱮ ᱛᱮ ᱵᱷᱟᱵᱽᱱᱟ ᱤᱭᱟᱹ ᱛᱮᱭᱮ ᱢᱮᱱ ᱠᱮᱫᱟ, "ᱤᱧ ᱨᱮᱱ ᱵᱮᱱᱟᱣᱤᱡ ᱢᱟᱱᱣᱟ ᱫᱚ ᱫᱷᱟᱹᱨᱛᱤ ᱠᱷᱚᱱᱤᱧ ᱢᱟᱨᱟᱣ ᱩᱛᱟᱹᱨᱮᱭᱟ ᱟᱨ ᱩᱱᱤ ᱥᱟᱶᱛᱮ ᱥᱟᱱᱟᱢ ᱡᱤᱣᱤᱭᱟᱱ ᱠᱚ, ᱞᱮᱧᱚᱜ ᱴᱩᱰᱟᱹᱱ ᱠᱚ ᱟᱨ ᱪᱚᱴ ᱨᱮᱱ ᱪᱮᱬᱮ ᱠᱚᱦᱚᱸᱧ ᱢᱟᱨᱟᱣ ᱠᱚᱣᱟ᱾ ᱱᱚᱣᱟ ᱠᱚᱧ ᱵᱮᱱᱟᱣ ᱟᱠᱟᱫ ᱛᱮ ᱤᱧ ᱫᱚ ᱢᱚᱱ ᱨᱮ ᱟᱹᱰᱤ ᱫᱩᱠ ᱤᱧ ᱧᱟᱢ ᱮᱫᱟ᱾" ᱟᱹᱰᱤ ᱵᱷᱟᱵᱽᱱᱟ ᱨᱮᱭᱟᱜ ᱠᱟᱛᱷᱟ ᱱᱚᱰᱮ ᱵᱚᱱ ᱯᱟᱲᱦᱟᱣ ᱧᱟᱢ ᱮᱫᱟ᱾ ᱤᱥᱥᱚᱨ ᱚᱠᱟᱴᱟᱜ ᱦᱩᱫᱤᱥ ᱛᱮ, ᱚᱠᱟᱴᱟᱜ ᱢᱚᱱᱮ ᱡᱚᱝ ᱛᱮ, ᱚᱠᱟᱴᱟᱜ ᱟᱥ ᱛᱮ ᱢᱟᱱᱣᱟᱭ ᱵᱮᱱᱟᱣ ᱞᱮᱫ ᱠᱚᱣᱟᱭ, ᱢᱟᱱᱣᱟ ᱫᱚ ᱚᱱᱟ ᱫᱚ ᱵᱟᱭ ᱯᱩᱨᱟᱹᱣ ᱞᱮᱫᱟ᱾ ᱟᱨ ᱚᱱᱟ ᱤᱭᱟᱹᱛᱮ ᱤᱥᱥᱚᱨ ᱫᱚ ᱱᱚᱣᱟᱭ ᱜᱚᱴᱟ ᱠᱮᱫᱟ, ᱱᱤᱛᱚᱜ ᱫᱚ ᱤᱧ ᱫᱚᱧ ᱵᱤᱪᱟᱹᱨᱟ, ᱫᱷᱟᱹᱨᱛᱤ ᱨᱮᱱ ᱢᱤᱫ ᱠᱮ ᱢᱤᱫ ᱦᱚᱲᱤᱧ ᱢᱟᱨᱟᱣ ᱪᱟᱵᱟ ᱠᱚᱣᱟ᱾ ᱢᱮᱱᱠᱷᱟᱱ ᱢᱤᱫᱴᱮᱡ ᱦᱚᱲ ᱛᱟᱦᱮᱸ ᱠᱟᱱᱟ, ᱱᱳᱦᱟ᱾ ᱱᱳᱦᱟ ᱵᱟᱵᱚᱛ ᱨᱮ ᱤᱥᱚᱨᱟᱜ ᱠᱟᱛᱷᱟᱭ ᱢᱮᱱᱫᱟᱭ 6 ᱠᱟᱹᱞᱤ ᱨᱮ, ᱥᱚᱨᱤ, 6 ᱠᱟᱹᱞᱤ ᱫᱚ ᱵᱟᱝ, 8 ᱠᱟᱹᱞᱤ ᱨᱮ, 6 ᱦᱟᱹᱴᱤᱧ ᱨᱮᱱᱟᱜ 8 ᱠᱟᱹᱞᱤ ᱨᱮ ᱚᱞ ᱫᱟᱭ, ᱢᱮᱱᱠᱷᱟᱱ ᱱᱳᱦᱟ ᱪᱮᱛᱟᱱ ᱨᱮ ᱤᱥᱥᱚᱨ ᱫᱚᱭ ᱠᱩᱥᱤᱭᱮᱱᱟ᱾ ᱢᱮᱱᱠᱷᱟᱱ ᱱᱳᱦᱟ ᱪᱮᱛᱟᱱ ᱨᱮ ᱤᱥᱥᱚᱨ ᱫᱚᱭ ᱠᱩᱥᱤᱭᱮᱱᱟ᱾ ᱪᱮᱫᱟᱜ? ᱤᱥᱚᱨᱟᱜ ᱠᱟᱛᱷᱟ ᱞᱮᱠᱟᱛᱮ ᱵᱚᱱ ᱯᱟᱲᱦᱟᱣ ᱞᱮᱠᱷᱟᱡ, ᱱᱚᱣᱟ ᱵᱚᱱ ᱵᱟᱰᱟᱭ ᱧᱟᱢ ᱮᱫᱟ ᱡᱮ 8 ᱟᱨ 9 ᱠᱟᱹᱞᱤ ᱦᱤᱥᱟᱹᱵ ᱞᱮᱠᱟᱛᱮ ᱱᱳᱦᱟᱣᱟᱜ ᱡᱤᱭᱚᱱ ᱨᱮᱭᱟᱜ ᱠᱟᱛᱷᱟ, ᱱᱳᱦᱟ ᱫᱚ ᱢᱤᱫᱴᱮᱱ ᱫᱷᱚᱨᱚᱢ ᱦᱚᱲᱮ ᱛᱟᱦᱮᱸ ᱠᱟᱱᱟ ᱟᱨ ᱟᱡ ᱚᱠᱛᱮ ᱨᱮᱱ ᱦᱚᱲ ᱠᱚ ᱢᱩᱫᱽᱨᱮ ᱩᱱᱤ ᱮᱥᱠᱟᱨ ᱜᱮ ᱫᱷᱚᱨᱚᱢ ᱦᱚᱲ ᱫᱚᱭ ᱛᱟᱦᱮᱸ ᱠᱟᱱᱟ᱾ ᱩᱱᱤ ᱫᱚ ᱤᱥᱥᱚᱨ ᱥᱟᱶᱛᱮ ᱡᱟᱣᱜᱮ ᱦᱮᱞᱢᱮᱞ ᱛᱟᱦᱮᱸ ᱠᱟᱱ ᱛᱟᱭᱟ᱾ ᱱᱳᱦᱟ ᱤᱥᱥᱚᱨᱟᱜ ᱰᱟᱦᱟᱨ ᱨᱮ, ᱤᱥᱥᱚᱨᱟᱜ ᱱᱤᱭᱚᱢ ᱨᱮ, ᱤᱥᱥᱚᱨᱟᱜ ᱵᱮᱵᱚᱦᱟᱨ ᱨᱮ ᱪᱮᱫ ᱞᱟᱹᱜᱤᱫ, ᱟᱛᱟᱝ ᱞᱟᱹᱜᱤᱫ, ᱚᱱᱟ ᱞᱮᱠᱟᱛᱮ ᱫᱷᱟᱹᱨᱛᱤ ᱨᱮ ᱛᱟᱦᱮᱱ ᱞᱟᱹᱜᱤᱫ ᱛᱮ ᱠᱩᱨᱩᱢᱩᱴᱩ ᱠᱮᱫᱟ᱾ ᱟᱹᱰᱤ ᱢᱩᱥᱠᱤᱞ ᱚᱠᱛᱮ ᱛᱟᱦᱮᱸ ᱠᱟᱱᱟ᱾ ᱥᱟᱱᱟᱢ ᱦᱚᱲ ᱤᱥᱥᱚᱨᱟᱜ ᱦᱩᱠᱩᱢ ᱠᱚ ᱱᱤᱥᱲᱟᱹᱣᱮᱫ ᱛᱟᱦᱮᱱᱟ᱾ ᱩᱱ ᱚᱠᱛᱮ ᱨᱮᱱ ᱥᱟᱱᱟᱢ ᱦᱚᱲ ᱤᱥᱥᱚᱨᱟᱜ ᱠᱟᱛᱷᱟ ᱵᱟᱝ ᱟᱸᱡᱚᱢ ᱥᱟᱱᱟᱭᱮᱫ ᱠᱚ ᱠᱟᱱ ᱛᱟᱦᱮᱱᱟ᱾ ᱢᱮᱱᱠᱷᱟᱱ ᱚᱱᱠᱟᱱ ᱚᱠᱛᱮ ᱨᱮ ᱟᱡ ᱢᱚᱛᱚ, ᱟᱡ ᱢᱚᱛᱚ ᱮᱥᱠᱟᱨ ᱜᱮ ᱤᱥᱥᱚᱨ ᱵᱚᱛᱚᱨᱟᱭ ᱛᱩᱞᱩᱡ ᱤᱥᱥᱚᱨᱟᱜ ᱟᱲᱟᱝ ᱟᱸᱡᱚᱢ ᱞᱟᱹᱜᱤᱫ ᱛᱮ ᱡᱟᱣᱜᱮ ᱠᱩᱨᱩᱢᱩᱴᱩᱭᱮᱫ ᱠᱟᱱ ᱛᱟᱦᱮᱱᱟ᱾ ᱟᱨ ᱤᱥᱥᱚᱨ ᱚᱠᱟᱴᱟᱜ ᱛᱮ ᱠᱩᱥᱤᱭᱟᱜᱼᱟ, ᱚᱱᱟᱭ ᱵᱟᱰᱟᱭ ᱧᱟᱢ ᱠᱮᱫᱟ᱾ ᱟᱨ ᱚᱱᱠᱟ ᱞᱮᱠᱟᱛᱮ ᱩᱱᱤ ᱫᱚ ᱤᱥᱥᱚᱨᱟᱜ ᱱᱚᱡᱚᱨ ᱨᱮ, ᱤᱥᱥᱚᱨᱟᱜ ᱢᱮᱫ ᱥᱟᱢᱟᱝ ᱨᱮ ᱫᱟᱭᱟᱭ ᱧᱟᱢ ᱡᱚᱝ ᱟᱱᱟ᱾ ᱩᱱ ᱚᱠᱛᱮ ᱨᱮ ᱱᱳᱦᱟ ᱵᱟᱵᱚᱛ ᱨᱮ ᱚᱞ ᱟᱠᱟᱱᱟ ᱡᱮ ᱩᱱᱤ ᱫᱚ ᱫᱷᱚᱨᱚᱢ ᱦᱚᱲᱮ ᱛᱟᱦᱮᱸ ᱠᱟᱱᱟ᱾ ᱤᱥᱥᱚᱨᱮ ᱢᱮᱛᱟᱭ ᱠᱟᱱᱟ, ᱡᱟᱦᱟᱸᱭ ᱯᱟᱥᱴᱚᱨ ᱵᱟᱭ ᱢᱮᱱᱫᱟᱭ, ᱡᱟᱦᱟᱸᱭ ᱦᱟᱯᱲᱟᱢ ᱱᱚᱣᱟ ᱠᱟᱛᱷᱟ ᱵᱟᱭ ᱢᱮᱱᱫᱟᱭ᱾ ᱟᱵᱚ ᱢᱟᱱᱣᱟ ᱠᱚᱣᱟᱜ ᱦᱩᱫᱤᱥ, ᱢᱟᱱᱣᱟ ᱠᱚᱣᱟᱜ ᱨᱚᱲ ᱛᱮ ᱟᱵᱚ ᱫᱚ ᱫᱷᱚᱨᱚᱢ ᱦᱚᱲ ᱫᱚ ᱵᱟᱵᱚᱱ ᱦᱩᱭᱩᱜᱚᱜ ᱠᱟᱱᱟ, ᱛᱤᱱ ᱦᱟᱹᱵᱤᱡ ᱤᱥᱥᱚᱨᱟᱜ ᱥᱟᱱᱟ ᱟᱨ ᱫᱷᱟᱨᱟ ᱞᱮᱠᱟᱛᱮ ᱱᱚᱣᱟ ᱫᱷᱟᱹᱨᱛᱤ ᱨᱮ ᱵᱟᱵᱚᱱ ᱛᱟᱦᱮᱱ᱾ ᱛᱤᱨᱮ ᱤᱥᱥᱚᱨ ᱟᱵᱚ ᱞᱟᱹᱜᱤᱫ ᱱᱚᱣᱟ ᱠᱟᱛᱷᱟᱭ ᱨᱚᱲ, ᱱᱚᱣᱟ ᱠᱟᱛᱷᱟᱭ ᱢᱮᱱ, ᱱᱚᱣᱟ ᱠᱟᱛᱷᱟᱭ ᱜᱚᱦᱟᱭ ᱮᱢᱚᱜ ᱡᱮ, "ᱦᱮᱸ, ᱯᱟᱥᱴᱚᱨ ᱡᱚᱱ, ᱟᱢ ᱫᱚ ᱫᱷᱚᱨᱚᱢ ᱦᱚᱲ ᱠᱟᱱᱟᱢ᱾ ᱦᱮᱸ, ᱵᱚᱭᱦᱟ ᱠᱚ, ᱳ ᱢᱤᱥᱨᱟ ᱠᱚ, ᱟᱯᱮ ᱫᱚ ᱫᱷᱚᱨᱚᱢᱟᱨ ᱦᱚᱲ ᱠᱟᱱᱟ ᱯᱮ᱾" ᱛᱤᱨᱮ ᱤᱥᱥᱚᱨᱟᱜ ᱢᱚᱱᱮ ᱨᱮ ᱱᱚᱣᱟ ᱦᱩᱫᱤᱥ ᱦᱤᱡᱩᱜᱼᱟ, ᱛᱚᱵᱮ ᱮᱱᱮᱡ ᱜᱮ ᱟᱵᱚ ᱫᱚ ᱫᱷᱚᱨᱚᱢ ᱦᱚᱲ ᱫᱚᱵᱚᱱ ᱦᱩᱭᱩᱜᱚᱜ ᱠᱟᱱᱟ᱾ ᱛᱤᱨᱮ ᱤᱥᱥᱚᱨ ᱱᱚᱣᱟ ᱢᱮᱱ ᱠᱮᱫᱟᱭ ᱡᱮ ᱱᱳᱦᱟ ᱫᱚ ᱫᱷᱚᱨᱚᱢ ᱦᱚᱲᱮ ᱛᱟᱦᱮᱸ ᱠᱟᱱᱟ, ᱱᱚᱣᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱱᱚᱣᱟ ᱫᱚ ᱵᱟᱭ ᱠᱟᱹᱭ ᱞᱮᱫᱟᱭ, ᱥᱮ ᱠᱟᱹᱭ ᱠᱷᱚᱱ ᱫᱚ ᱟᱹᱰᱤ ᱯᱷᱟᱨᱟᱠ ᱡᱤᱭᱚᱱ ᱛᱟᱦᱮᱸ ᱠᱟᱱ ᱛᱟᱭᱟ, ᱚᱱᱠᱟᱱ ᱠᱟᱛᱷᱟ ᱫᱚ ᱵᱟᱝ ᱛᱟᱦᱮᱸ ᱠᱟᱱᱟ᱾ ᱢᱮᱱᱠᱷᱟᱱ ᱤᱥᱥᱚᱨ ᱨᱮ ᱩᱱᱤᱭᱟᱜ ᱟᱥ ᱛᱟᱦᱮᱸ ᱠᱟᱱ ᱛᱟᱭᱟ᱾ ᱵᱷᱩᱞ ᱫᱚ ᱩᱱᱤ ᱦᱚᱸ ᱵᱷᱩᱞ ᱟᱠᱟᱫᱟᱭ ᱡᱟᱹᱱᱤᱡ᱾ ᱟᱹᱰᱤ ᱩᱛᱟᱹᱨ ᱡᱤᱱᱤᱥ ᱨᱮ ᱤᱥᱥᱚᱨ ᱚᱠᱟᱴᱟᱜ ᱢᱚᱱᱮ ᱡᱚᱝ ᱛᱟᱦᱮᱸ ᱠᱟᱱ ᱛᱟᱭᱟ, ᱚᱱᱟ ᱞᱮᱠᱟᱛᱮ ᱯᱟᱥᱮ ᱯᱩᱨᱟᱹᱯᱩᱨᱤ ᱫᱚ ᱵᱟᱭ ᱯᱩᱨᱟᱹᱣ ᱞᱮᱫᱟᱭ᱾ ᱟᱫᱚᱢᱟᱜ ᱯᱩᱨᱟᱹᱣᱮᱫ ᱛᱟᱦᱮᱱᱟ, ᱟᱫᱚᱢᱟᱜ ᱫᱚ ᱵᱟᱝ ᱯᱟᱥᱮ᱾ ᱛᱤᱨᱮ ᱤᱥᱥᱚᱨ ᱢᱮᱱ ᱠᱮᱫᱟ, ᱱᱩᱭ ᱫᱚ ᱫᱷᱚᱨᱚᱢ ᱦᱚᱲᱮ ᱠᱟᱱ ᱠᱷᱟᱡ, ᱫᱷᱚᱨᱚᱢ ᱦᱚᱲᱮ ᱢᱮᱛᱟᱣᱫᱮ ᱠᱷᱟᱡ, ᱚᱱᱟ ᱨᱮᱭᱟᱜ ᱢᱟᱱᱮ ᱫᱚ ᱱᱚᱣᱟ ᱫᱚ ᱵᱟᱝ ᱠᱟᱱᱟ ᱡᱮ ᱩᱱᱤ ᱫᱚ ᱵᱟᱭ ᱠᱟᱹᱭᱮᱫ ᱛᱟᱦᱮᱱᱟ, ᱠᱟᱹᱭ ᱨᱮᱫᱚ ᱵᱟᱭ ᱧᱩᱨ ᱵᱟᱲᱟᱣ ᱠᱟᱱ ᱛᱟᱦᱮᱱᱟ, ᱵᱷᱩᱞ ᱛᱮ ᱡᱟᱦᱟᱱᱟᱜ ᱵᱟᱭ ᱜᱟᱹᱞᱛᱤᱣ ᱠᱟᱫᱟ᱾ ᱢᱮᱱ ᱨᱮᱭᱟᱜ ᱠᱟᱛᱷᱟ ᱫᱚ, ᱩᱱᱤ ᱫᱚ ᱢᱤᱫᱴᱮᱡ ᱟᱥ ᱛᱟᱦᱮᱸ ᱠᱟᱱ ᱛᱟᱭᱟ, ᱢᱤᱫᱴᱮᱡ ᱵᱷᱚᱨᱥᱟ ᱛᱟᱦᱮᱸ ᱠᱟᱱ ᱛᱟᱭᱟ ᱡᱮ ᱤᱥᱥᱚᱨ ᱡᱩᱫᱤ ᱤᱠᱟᱹᱭ ᱤᱢᱟᱹᱧ ᱠᱷᱟᱡ, ᱤᱥᱥᱚᱨ ᱡᱩᱫᱤ ᱡᱟᱦᱟᱱᱟᱜ ᱦᱩᱠᱩᱢᱮ ᱤᱢᱟᱹᱧ ᱠᱷᱟᱡ, ᱚᱱᱟ ᱫᱚᱧ ᱟᱸᱡᱚᱢ ᱛᱟᱭᱟ, ᱩᱱᱤᱭᱟᱜ ᱠᱟᱹᱢᱤᱧ ᱯᱩᱨᱟᱹᱣ ᱞᱟᱦᱟᱭ ᱛᱟᱭᱟ᱾ ᱟᱨ ᱚᱱᱮ ᱚᱱᱠᱟ ᱞᱮᱠᱟᱛᱮ ᱛᱤᱨᱮ ᱠᱟᱹᱢᱤ ᱧᱟᱢ ᱠᱮᱫ ᱠᱷᱟᱡ, ᱩᱱᱤ ᱫᱚ ᱠᱟᱹᱢᱤᱭᱮ ᱯᱩᱨᱟᱹᱣ ᱠᱮᱫᱟᱭ᱾ ᱯᱟᱹᱛᱭᱟᱹᱣ ᱤᱭᱟᱹᱛᱮ, ᱯᱟᱹᱛᱭᱟᱹᱣ ᱠᱟᱨᱚᱱ ᱛᱮ ᱤᱥᱥᱚᱨ ᱫᱚ ᱩᱱᱤ ᱫᱚ ᱫᱷᱚᱨᱚᱢ ᱦᱚᱲᱮ ᱞᱮᱠᱷᱟ ᱠᱮᱫᱮᱭᱟ᱾ ᱟᱨ ᱱᱚᱣᱟ ᱥᱤᱠᱷᱱᱟᱹᱛ ᱜᱮ, ᱱᱚᱣᱟ ᱰᱚᱠᱴᱨᱤᱱ ᱜᱮ, ᱱᱚᱣᱟ ᱥᱤᱫᱽᱫᱷᱟᱱᱛ ᱜᱮ ᱟᱵᱨᱟᱦᱟᱢ ᱞᱟᱹᱜᱤᱫ ᱛᱮᱦᱚᱸ ᱞᱟᱹᱜᱩᱭᱮᱱᱟ᱾ ᱡᱮᱱᱮᱥᱤᱥ ᱯᱩᱛᱷᱤ ᱨᱮᱱᱟᱜ 15 ᱦᱟᱹᱴᱤᱧ ᱟᱨ ᱚᱱᱟ ᱨᱮᱭᱟᱜ 6 ᱠᱟᱹᱞᱤ, ᱚᱸᱰᱮ ᱵᱚᱱ ᱯᱟᱲᱦᱟᱣ ᱧᱟᱢ ᱮᱫᱟ ᱡᱮ ᱤᱥᱥᱚᱨ ᱟᱵᱨᱟᱦᱟᱢ ᱞᱟᱹᱜᱤᱫ ᱛᱮ ᱱᱚᱣᱟ ᱠᱟᱛᱷᱟᱭ ᱨᱚᱲ ᱮᱫᱟ, ᱯᱟᱹᱛᱭᱟᱹᱣ ᱤᱭᱟᱹᱛᱮ᱾ 5 ᱠᱟᱹᱞᱤ ᱨᱮ ᱚᱞ ᱠᱟᱱᱟ, ᱛᱟᱭᱚᱢ ᱛᱮ ᱯᱨᱚᱵᱷᱩ ᱤᱥᱥᱚᱨ ᱫᱚ ᱟᱵᱨᱟᱦᱟᱢ ᱵᱟᱦᱨᱮ ᱛᱮ ᱤᱫᱤ ᱠᱮᱫᱮ ᱛᱮᱭᱮ ᱢᱮᱛᱟ ᱫᱮᱭᱟ, "ᱥᱮᱨᱢᱟ ᱥᱮᱫ ᱵᱮᱸᱜᱮᱫ ᱢᱮ ᱟᱨ ᱟᱨᱮᱢ ᱫᱟᱲᱮᱭᱟᱜ ᱠᱷᱟᱱ ᱤᱯᱤᱞ ᱠᱚ ᱞᱮᱠᱷᱟ ᱠᱟᱠᱚᱢ᱾ ᱟᱢ ᱵᱚᱸᱥ ᱨᱮᱱ ᱦᱚᱲ ᱫᱚ ᱩᱱᱠᱩ ᱤᱯᱤᱞ ᱞᱮᱠᱷᱟ ᱠᱚ ᱦᱩᱭᱩᱜᱼᱟ᱾" ᱟᱵᱨᱟᱦᱟᱢ ᱫᱚ ᱯᱨᱚᱵᱷᱩ ᱤᱥᱥᱚᱨᱟᱜ ᱠᱟᱛᱷᱟ ᱨᱮ ᱯᱟᱹᱛᱭᱟᱹᱣ ᱮᱱᱟ᱾ ᱠᱟᱛᱷᱟ ᱨᱮ ᱯᱟᱹᱛᱭᱟᱹᱣ ᱮᱱᱟ᱾ ᱱᱤᱛᱚᱜ ᱵᱟᱭ ᱧᱮᱞ ᱧᱟᱢ ᱠᱟᱫᱟ᱾ ᱟᱹᱰᱤ ᱩᱛᱟᱹᱨ ᱥᱚᱢᱚᱭ ᱟᱵᱚ ᱵᱤᱥᱣᱟᱹᱥᱤ ᱠᱚᱣᱟᱜ ᱪᱮᱫ ᱠᱟᱱᱟ? ᱴᱷᱤᱠ ᱜᱮᱭᱟ, ᱱᱚᱣᱟ ᱦᱩᱭ ᱞᱮᱱ ᱜᱮ, ᱵᱩᱜᱤ ᱞᱮᱱ ᱜᱮ, ᱱᱚᱠᱨᱤ ᱞᱟᱜᱟᱣ ᱞᱮᱱ ᱜᱮ, ᱟᱪᱪᱷᱟ ᱴᱷᱤᱠ ᱜᱮᱭᱟ, ᱪᱟᱸᱜᱟᱧ ᱧᱮᱞ ᱵᱟᱲᱟ ᱠᱟᱜ ᱞᱮᱜᱮ, ᱟᱪᱪᱷᱟ ᱡᱩᱛ ᱵᱟᱲᱟ ᱞᱮᱱ ᱜᱮ, ᱛᱚᱵᱮᱧ ᱯᱟᱹᱛᱭᱟᱹᱜᱼᱟ᱾ ᱵᱟᱝ, ᱠᱟᱛᱷᱟ ᱨᱮ ᱯᱟᱹᱛᱭᱟᱹᱜ ᱦᱩᱭᱩᱜᱼᱟ᱾ ᱠᱟᱛᱷᱟ ᱨᱮ ᱯᱟᱹᱛᱭᱟᱹᱣ ᱮᱱᱟ᱾ ᱟᱨ ᱱᱚᱰᱮ ᱢᱮᱱᱫᱟ, ᱤᱥᱚᱨᱟᱜ ᱠᱟᱛᱷᱟ ᱨᱮ ᱯᱟᱹᱛᱭᱟᱹᱣ ᱮᱱᱟ, ᱟᱨ ᱚᱱᱟᱛᱮ ᱠᱟᱛᱷᱟ ᱨᱮ ᱯᱟᱹᱛᱭᱟᱹᱣ ᱮᱱᱛᱮ ᱤᱥᱚᱨ ᱫᱚ ᱚᱱᱟᱛᱮ ᱪᱮᱫ ᱢᱮᱱᱫᱟᱭ? ᱚᱱᱟᱛᱮ ᱤᱥᱚᱨ ᱫᱚ ᱫᱷᱚᱨᱚᱢ ᱢᱮᱱᱛᱮ ᱟᱛᱟᱝ ᱠᱮᱫᱮᱭᱟ᱾ ᱟᱵᱨᱟᱦᱟᱢᱮ ᱟᱛᱟᱝ ᱚᱪᱚᱭᱮᱱᱟ ᱤᱥᱚᱨ ᱴᱷᱮᱱ᱾ ᱪᱮᱫᱟᱜ? ᱤᱥᱚᱨᱟᱜ ᱠᱟᱛᱷᱟ ᱨᱮ ᱯᱟᱹᱛᱭᱟᱹᱣ ᱮᱱᱟ᱾ ᱱᱤᱛᱚᱜ ᱫᱚ ᱟᱡᱨᱮᱱ ᱦᱚᱯᱚᱱ ᱤᱥᱟᱦᱟᱠ ᱫᱚ ᱵᱟᱭ ᱧᱟᱢ ᱟᱠᱟᱫᱮᱭᱟ, ᱮᱠᱮᱱ ᱠᱟᱛᱷᱟᱭ ᱟᱸᱡᱚᱢ ᱟᱠᱟᱫᱟ᱾ ᱚᱱᱟᱨᱮ ᱯᱟᱹᱛᱭᱟᱹᱣ ᱮᱱᱟ, ᱚᱠᱟᱴᱟᱜ ᱤᱥᱚᱨᱮ ᱢᱮᱛᱟᱣ ᱫᱮᱭᱟ᱾ ᱴᱷᱤᱠ ᱚᱱᱠᱟ ᱜᱮ ᱱᱟᱣᱟ ᱱᱤᱭᱚᱢ ᱨᱮᱫᱚ ᱢᱤᱫ ᱛᱟᱞᱟ ᱱᱚᱣᱟ ᱠᱟᱛᱷᱟᱭ ᱢᱮᱱ ᱦᱚᱪᱚ ᱠᱟᱱᱟ ᱡᱮ ᱯᱟᱹᱛᱭᱟᱹᱜ ᱯᱮ, ᱡᱤᱥᱩ ᱢᱟᱹᱥᱤ ᱨᱮ ᱯᱟᱹᱛᱭᱟᱹᱜ ᱯᱮ ᱟᱨ ᱵᱟᱧᱪᱟᱣ ᱯᱮ ᱧᱟᱢᱟ᱾ ᱤᱥᱚᱨ ᱫᱚ ᱱᱳᱦᱟ ᱱᱚᱣᱟ ᱦᱩᱠᱩᱢᱮ ᱮᱢᱟᱫᱮᱭᱟ ᱡᱮ ᱡᱟᱦᱟᱡᱽ ᱵᱮᱱᱟᱣ ᱢᱮ᱾ ᱟᱨ ᱚᱱᱟ ᱡᱟᱦᱟᱡᱽ ᱛᱤᱨᱮ ᱱᱳᱦᱟ ᱟᱨ ᱩᱱᱤ ᱨᱮᱱ ᱜᱷᱟᱨᱚᱸᱡᱽ ᱨᱮᱱ ᱟᱨ ᱪᱮᱬᱮ ᱡᱟᱱᱣᱟᱨ ᱠᱚ ᱛᱤᱨᱮ ᱵᱚᱞᱚᱭᱮᱱᱟ ᱚᱱᱟ ᱡᱟᱭᱜᱟ ᱨᱮ, ᱚᱸᱰᱮ ᱪᱟᱞᱟᱣ ᱠᱟᱛᱮ ᱛᱤᱨᱮ ᱟᱥᱨᱟ ᱠᱚ ᱦᱟᱛᱟᱣ ᱠᱮᱫ, ᱟᱨ ᱡᱟᱦᱟᱡᱽ ᱜᱮ ᱩᱱᱠᱩᱭᱮ ᱨᱩᱠᱷᱤᱭᱟᱹ ᱠᱮᱫ ᱠᱚᱣᱟ, ᱡᱟᱦᱟᱡᱽ ᱜᱮ ᱩᱱᱠᱩᱭᱮ ᱵᱟᱧᱪᱟᱣ ᱠᱮᱫ ᱠᱚᱣᱟ᱾ ᱡᱟᱦᱟᱡᱽ ᱫᱚ ᱯᱨᱚᱵᱷᱩ ᱡᱤᱥᱩ ᱢᱟᱹᱥᱤᱭᱟᱜ ᱪᱤᱱᱦᱟᱹ ᱠᱟᱱᱟ᱾ ᱛᱤᱦᱤᱧ ᱟᱵᱚ ᱠᱚ ᱞᱟᱹᱜᱤᱫ ᱯᱟᱥᱮᱡ ᱚᱱᱟ ᱠᱟᱴ ᱨᱮᱭᱟᱜ ᱡᱟᱦᱟᱡᱽ ᱫᱚ ᱵᱟᱹᱱᱩᱜᱼᱟ ᱯᱟᱥᱮᱡ, ᱢᱮᱱᱠᱷᱟᱱ ᱢᱟᱹᱥᱤ ᱡᱤᱥᱩ ᱢᱮᱱᱟᱭᱟ᱾ ᱡᱟᱦᱟᱡᱽ ᱡᱤᱥᱩ ᱢᱟᱹᱥᱤ ᱟᱨ ᱩᱱᱤ ᱦᱚᱛᱮᱛᱮ ᱚᱠᱟᱴᱟᱜ ᱵᱟᱧᱪᱟᱣ ᱩᱱᱤᱭᱮ ᱫᱚᱦᱚ ᱟᱠᱟᱫ, ᱚᱱᱟ ᱨᱮᱭᱟᱜ ᱯᱤᱠᱪᱟᱨ ᱠᱟᱱᱟ, ᱚᱱᱟ ᱨᱮᱭᱟᱜ ᱪᱤᱛᱨᱚ ᱠᱟᱱᱟ, ᱚᱱᱟ ᱨᱮᱭᱟᱜ ᱪᱤᱱᱦᱟᱹ ᱠᱟᱱᱟ᱾ ᱱᱚᱰᱮ ᱦᱩᱫᱤᱥ ᱨᱮᱭᱟᱜ, ᱫᱷᱮᱭᱟᱱ ᱫᱚᱦᱚ ᱨᱮᱭᱟᱜ ᱡᱤᱱᱤᱥ ᱱᱤᱭᱟᱹ ᱠᱟᱱᱟ ᱡᱮ ᱡᱟᱦᱟᱡᱽ ᱫᱚ ᱩᱱ ᱚᱠᱛᱮ ᱨᱮ ᱡᱮ ᱵᱷᱚᱵᱤᱥᱥᱚ ᱨᱮ ᱡᱤᱥᱩ ᱢᱟᱹᱥᱤᱭᱮ ᱦᱤᱡᱩᱜᱼᱟ, ᱚᱱᱟ ᱨᱮᱭᱟᱜ ᱢᱤᱫᱴᱮᱡ ᱪᱤᱱᱦᱟᱹ ᱠᱚ ᱥᱚᱫᱚᱨ ᱞᱮᱫᱟ᱾ ᱟᱫᱚ ᱛᱷᱚᱲᱟ ᱜᱟᱱ ᱡᱟᱦᱟᱡᱽ ᱵᱟᱵᱚᱛ ᱨᱮ ᱢᱤᱫ ᱵᱟᱨ ᱡᱤᱱᱤᱥ ᱵᱚᱱ ᱵᱟᱰᱟᱭᱟ ᱟᱨ ᱠᱩᱨᱩᱢᱩᱴᱩᱭ ᱞᱟᱹᱜᱤᱫ ᱵᱚᱱ ᱠᱩᱨᱩᱢᱩᱴᱩᱭᱟ, ᱦᱩᱫᱤᱥ ᱞᱟᱹᱜᱤᱫ ᱵᱚᱱ ᱠᱩᱨᱩᱢᱩᱴᱩᱭᱟ, ᱢᱤᱞᱟᱹᱣ ᱞᱟᱹᱜᱤᱫ ᱛᱮᱵᱚᱱ ᱠᱩᱨᱩᱢᱩᱴᱩᱭᱟ, ᱪᱮᱫ ᱞᱮᱠᱟᱛᱮ ᱡᱟᱦᱟᱡᱽ ᱫᱚ ᱡᱤᱥᱩ ᱢᱟᱹᱥᱤ ᱞᱮᱠᱟᱜᱮ ᱚᱸᱰᱮ ᱩᱱ ᱚᱠᱛᱮ ᱨᱮ ᱤᱥᱛᱮᱢᱟᱞ ᱞᱮᱱᱟ᱾ ᱡᱟᱦᱟᱡᱽ ᱨᱮ ᱪᱮᱫ ᱞᱮᱠᱟᱱᱟᱜ ᱦᱩᱭᱱᱟ ᱡᱮ ᱚᱠᱟᱴᱟᱜ ᱛᱮ ᱡᱤᱥᱩ ᱢᱟᱹᱥᱤ ᱚᱠᱟᱴᱟᱜ ᱵᱷᱚᱵᱤᱥᱥᱚ ᱨᱮ ᱫᱟᱨᱟᱠᱟᱱ ᱵᱚᱪᱷᱚᱨ ᱨᱮ 4000 ᱵᱚᱪᱷᱚᱨ ᱡᱤᱥᱩ ᱡᱟᱱᱟᱢᱚᱜᱼᱟ, ᱤᱱᱟᱹ ᱠᱟᱛᱮ ᱦᱟᱨᱟᱜᱼᱟᱭ, ᱤᱱᱟᱹ ᱠᱟᱛᱮ ᱦᱚᱲ ᱠᱚ ᱞᱟᱹᱜᱤᱫ ᱜᱚᱡᱚᱜᱼᱟᱭ᱾ ᱟᱫᱚ ᱢᱟᱱᱣᱟ ᱠᱚ ᱵᱟᱧᱪᱟᱣ ᱞᱟᱹᱜᱤᱫ ᱛᱮ ᱩᱱᱤ ᱢᱤᱫᱴᱮᱡ ᱵᱟᱵᱟᱧᱪᱟᱣᱤᱡ ᱡᱟᱦᱟᱡᱽ ᱨᱩᱯ ᱨᱮ ᱵᱮᱱᱟᱜᱼᱟ᱾ ᱪᱮᱫ ᱞᱮᱠᱟᱛᱮ ᱱᱚᱣᱟ ᱨᱮ ᱥᱚᱢᱟᱱ ᱠᱟᱛᱷᱟ ᱵᱚᱱ ᱵᱟᱰᱟᱭ ᱧᱟᱢ ᱮᱫᱟ, ᱚᱱᱟ ᱛᱷᱚᱲᱟ ᱜᱟᱱ ᱵᱚᱱ ᱠᱩᱨᱩᱢᱩᱴᱩᱭᱟ ᱵᱩᱡᱷᱟᱹᱣ ᱞᱟᱹᱜᱤᱫ᱾ ᱡᱟᱦᱟᱡᱽ ᱨᱮᱱᱟᱜ ᱚᱠᱟᱴᱟᱜ ᱠᱟᱴ ᱛᱟᱦᱮᱸ ᱠᱟᱱᱟ, ᱚᱱᱟ ᱫᱚᱵᱚᱱ ᱵᱟᱰᱟᱭ ᱧᱟᱢ ᱮᱫᱟ, ᱚᱱᱟ ᱠᱟᱴ ᱫᱚ ᱜᱳᱯᱮᱨ, ᱦᱤᱱᱫᱤ ᱛᱮᱠᱚ ᱢᱮᱛᱟᱜᱼᱟ ᱜᱳᱯᱮᱨ ᱨᱮᱭᱟᱜ ᱠᱟᱴ ᱛᱟᱦᱮᱸ ᱠᱟᱱᱟ᱾ ᱟᱹᱰᱤ ᱩᱥᱩᱞ ᱩᱥᱩᱞ ᱫᱟᱨᱮ ᱛᱟᱦᱮᱸ ᱠᱟᱱᱟ᱾ ᱟᱨ ᱚᱱᱟ ᱵᱟᱵᱚᱛ ᱨᱮ ᱯᱟᱲᱦᱟᱣ ᱧᱟᱢ ᱠᱤᱫᱟᱹᱧ, ᱵᱟᱰᱟᱭ ᱧᱟᱢ ᱠᱮᱫᱟ, ᱚᱱᱟ ᱫᱚ ᱛᱤᱥ ᱨᱮᱜᱮ ᱵᱟᱭ ᱥᱮᱭᱟᱜᱼᱟ᱾ ᱚᱱᱟ ᱠᱟᱴ ᱫᱚ ᱵᱟᱝ ᱥᱮᱭᱟᱜᱼᱟ᱾ ᱵᱟᱝ ᱥᱮᱭᱟᱜ ᱞᱮᱠᱟᱱᱟᱜ ᱠᱟᱴ ᱛᱮ ᱡᱟᱦᱟᱡᱽ ᱵᱮᱱᱟᱣ ᱮᱱᱟ᱾ ᱚᱱᱠᱟ ᱞᱮᱠᱟᱛᱮ ᱱᱚᱣᱟ ᱵᱚᱱ ᱵᱟᱰᱟᱭ ᱧᱟᱢ ᱮᱫᱟ ᱡᱮ ᱯᱨᱚᱵᱷᱩ ᱡᱤᱥᱩ ᱢᱟᱹᱥᱤ ᱦᱚᱸ ᱢᱤᱫᱴᱮᱡ ᱢᱟᱱᱣᱟᱭ ᱛᱟᱦᱮᱸ ᱠᱟᱱᱟ ᱟᱨ ᱵᱟᱝ ᱥᱮᱭᱟᱜ ᱠᱟᱱ ᱠᱟᱴ ᱞᱮᱠᱟᱱᱟᱜ ᱡᱤᱥᱩ ᱢᱟᱹᱥᱤ ᱦᱚᱸ ᱛᱟᱦᱮᱸ ᱠᱟᱱᱟ᱾ ᱪᱮᱫ ᱞᱮᱠᱟ ᱠᱟᱴ ᱠᱚ ᱜᱮᱫ ᱠᱮᱫᱟ ᱟᱨ ᱤᱱᱟᱹ ᱠᱟᱛᱮ ᱡᱟᱦᱟᱡᱽ ᱠᱚ ᱵᱮᱱᱟᱣ ᱠᱮᱫᱟ, ᱚᱱᱠᱟ ᱞᱮᱠᱟᱜᱮ ᱡᱤᱥᱩ ᱢᱟᱹᱥᱤ ᱦᱚᱸ ᱠᱨᱩᱥ ᱠᱟᱴ ᱨᱮ ᱩᱱᱤ ᱫᱚᱭ ᱜᱮᱫ ᱦᱚᱪᱚᱭᱮᱱᱟ, ᱨᱟᱹᱯᱩᱫ ᱦᱚᱪᱚᱭᱮᱱᱟ, ᱠᱩᱨᱩᱥ ᱠᱮᱫᱮᱭᱟ ᱠᱚ᱾ ᱫᱚᱥᱟᱨᱟᱜ ᱡᱤᱱᱤᱥ, ᱚᱱᱟ ᱡᱟᱦᱟᱡᱽ ᱦᱚᱛᱮ ᱛᱮ ᱚᱠᱟᱴᱟᱜ ᱥᱩᱨᱚᱠᱪᱷᱟ ᱛᱟᱦᱮᱸ ᱠᱟᱱᱟ, ᱯᱨᱚᱴᱮᱠᱥᱚᱱ ᱛᱟᱦᱮᱸ ᱠᱟᱱᱟ, ᱨᱩᱠᱷᱤᱭᱟᱹ ᱞᱟᱹᱜᱤᱫ ᱛᱮ ᱚᱱᱟ ᱡᱟᱦᱟᱡᱽ, ᱩᱱ ᱚᱠᱛᱮ ᱨᱮ ᱡᱟᱦᱟᱡᱽ ᱨᱮ ᱪᱮᱫ ᱞᱮᱠᱟᱛᱮ ᱵᱟᱧᱪᱟᱣ ᱞᱟᱹᱜᱤᱫ ᱛᱮ ᱩᱯᱟᱹᱭ ᱛᱟᱦᱮᱸ ᱠᱟᱱᱟ, ᱢᱮᱱᱟᱠᱚ ᱚᱱᱟ ᱡᱟᱦᱟᱡᱽ ᱨᱮᱫᱚ ᱰᱟᱢᱟᱨ ᱠᱚ ᱞᱟᱜᱟᱣ ᱞᱮᱫᱟ, ᱚᱠᱟᱴᱟᱜ ᱫᱚᱵᱚᱱ ᱢᱮᱱᱟ ᱥᱚᱲᱚᱠ ᱵᱮᱱᱟᱣ ᱡᱚᱠᱷᱮᱡ ᱦᱮᱸᱫᱮ ᱦᱮᱸᱫᱮ ᱚᱠᱟᱴᱟᱜ ᱟᱞᱠᱟᱛᱨᱟ ᱛᱟᱦᱮᱱᱟ, ᱚᱱᱟ ᱚᱱᱠᱟᱱᱟᱜ ᱡᱤᱱᱤᱥ ᱠᱚ ᱞᱟᱜᱟᱣ ᱞᱮᱫᱟ, ᱚᱱᱟᱛᱮ ᱫᱟᱜ ᱡᱮᱢᱚᱱ ᱵᱷᱤᱛᱨᱤ ᱥᱮᱫ ᱟᱞᱚ ᱵᱚᱞᱚᱜ᱾ ᱱᱚᱣᱟ ᱫᱚ ᱢᱟᱨᱮ ᱱᱤᱭᱚᱢ ᱨᱮᱵᱚᱱ ᱯᱟᱲᱦᱟᱣ ᱧᱟᱢ ᱮᱫᱟ᱾ ᱱᱚᱣᱟ ᱫᱚ ᱢᱤᱫᱴᱮᱡ ᱱᱚᱝᱠᱟᱱᱟᱜ ᱥᱚᱵᱫᱚ ᱠᱟᱱᱟ, ᱟᱴᱚᱱᱢᱮᱱᱴ, ᱚᱠᱟᱴᱟᱜ ᱫᱚ ᱦᱤᱱᱫᱤ ᱛᱮᱠᱚ ᱢᱮᱛᱟᱜᱼᱟ ᱯᱨᱟᱭᱚᱥᱪᱤᱛ᱾ ᱢᱮᱛᱟᱜ ᱢᱮ, ᱤᱧ ᱡᱩᱫᱤ ᱡᱟᱦᱟᱱᱟᱜ ᱤᱧ ᱵᱟᱹᱲᱤᱡ ᱠᱟᱜ ᱠᱷᱟᱡ, ᱚᱱᱟ ᱞᱟᱹᱜᱤᱫ ᱛᱮ ᱤᱧ ᱥᱟᱹᱡᱟᱹᱭᱤᱧ ᱧᱟᱢᱟ, ᱢᱮᱱᱠᱷᱟᱱ ᱤᱧᱟᱹᱜ ᱥᱟᱹᱡᱟᱹᱭ ᱦᱟᱛᱟᱣ ᱡᱟᱭᱜᱟ ᱨᱮ ᱡᱤᱥᱩ ᱢᱟᱹᱥᱤ ᱦᱮᱡ ᱠᱟᱛᱮ ᱚᱱᱟ ᱥᱟᱹᱡᱟᱹᱭ ᱦᱟᱛᱟᱣ ᱮᱫᱟ, ᱚᱱᱟ ᱫᱚ ᱯᱨᱟᱭᱚᱥᱪᱤᱛ ᱠᱚ ᱢᱮᱛᱟᱜᱼᱟ᱾ ᱟᱨ ᱴᱷᱤᱠ ᱚᱱᱠᱟ ᱜᱮ ᱡᱤᱥᱩ ᱢᱟᱹᱥᱤᱭᱟᱜ ᱢᱟᱭᱟᱢ ᱟᱵᱚ ᱤᱥᱥᱚᱨᱟᱜ ᱵᱤᱪᱟᱹᱨ ᱠᱷᱚᱡ ᱵᱟᱧᱪᱟᱣᱮᱫ ᱵᱚᱱᱟ᱾ ᱡᱤᱥᱩ ᱢᱟᱹᱥᱤ ᱢᱟᱭᱟᱢᱮ ᱟᱹᱛᱩ ᱠᱮᱫ ᱛᱮ, ᱮᱠᱮᱱ ᱩᱱᱤᱭᱟᱜ ᱢᱟᱭᱟᱢ ᱛᱮ, ᱡᱟᱦᱟᱸᱭ ᱵᱷᱤᱰᱤ, ᱡᱟᱦᱟᱸᱭ ᱡᱟᱱᱣᱟᱨ ᱠᱚᱣᱟᱜ ᱢᱟᱭᱟᱢ ᱛᱮᱫᱚ ᱵᱟᱝ, ᱮᱠᱮᱱ ᱡᱤᱥᱩ ᱢᱟᱹᱥᱤᱭᱟᱜ ᱢᱟᱭᱟᱢ ᱛᱮᱜᱮ ᱤᱥᱥᱚᱨᱟᱜ ᱵᱤᱪᱟᱹᱨ, ᱚᱠᱟᱴᱟᱜ ᱫᱚ ᱤᱧ ᱪᱮᱛᱟᱱ ᱨᱮ, ᱢᱟᱱᱣᱟ ᱠᱚ ᱪᱮᱛᱟᱱ ᱨᱮ ᱦᱤᱡᱩᱜ ᱠᱟᱱ ᱛᱟᱦᱮᱱᱟ, ᱚᱱᱟ ᱵᱤᱪᱟᱹᱨ ᱠᱷᱚᱡ ᱵᱟᱧᱪᱟᱣᱮᱫ ᱵᱚᱱᱟ᱾ ᱛᱮᱥᱟᱨᱟᱜ ᱡᱤᱱᱤᱥ, ᱡᱟᱦᱟᱡᱽ ᱨᱮᱱᱟᱜ ᱥᱟᱭᱤᱡᱽ, ᱡᱟᱦᱟᱡᱽ ᱨᱮᱱᱟᱜ ᱛᱤᱱᱟᱹᱜ ᱢᱟᱨᱟᱝ ᱛᱮ ᱧᱮᱞᱚᱜ ᱠᱟᱱᱟ, ᱛᱤᱱᱟᱹᱜ ᱞᱟᱹᱴᱩ ᱧᱮᱞᱚᱜ ᱠᱟᱱᱟ, ᱪᱮᱫ ᱞᱮᱠᱟᱱᱟᱜ ᱧᱮᱞᱚᱜ ᱠᱟᱱᱟ᱾ ᱢᱮᱱᱟᱠᱚ ᱚᱱᱟ ᱡᱟᱦᱟᱡᱽ ᱫᱚ ᱧᱮᱞ ᱞᱮᱠᱷᱟᱱ ᱢᱤᱫᱴᱮᱡ ᱛᱟᱵᱩᱛ ᱞᱮᱠᱟ ᱧᱮᱞᱚᱜᱼᱟ, ᱢᱮᱛᱟᱜ ᱢᱮ ᱠᱟᱯᱷᱮᱱ ᱞᱮᱠᱟ᱾ ᱡᱟᱦᱟᱸᱭ ᱦᱚᱲ ᱠᱚ ᱜᱚᱡ ᱞᱮᱱᱠᱷᱟᱡ ᱚᱱᱟᱨᱮ ᱢᱤᱫᱴᱮᱡ ᱵᱟᱠᱥᱟ ᱞᱮᱠᱟ ᱠᱚ ᱵᱮᱱᱟᱣᱟ, ᱚᱱᱟ ᱵᱟᱠᱥᱟ ᱞᱮᱠᱟ ᱧᱮᱞᱚᱜ ᱠᱟᱱ ᱛᱟᱦᱮᱱᱟ᱾ ᱚᱱᱟ ᱵᱟᱠᱥᱟ ᱫᱚ ᱠᱟᱯᱷᱟᱱ ᱨᱮᱭᱟᱜ ᱵᱟᱠᱥᱟ, ᱚᱠᱟᱴᱟᱜ ᱨᱮᱫᱚ ᱢᱟᱹᱲᱤ ᱠᱚ ᱫᱚᱦᱚᱭᱮᱫ ᱠᱟᱱ, ᱢᱤᱫᱴᱮᱡ ᱜᱩᱡᱩᱜ ᱨᱮᱭᱟᱜ ᱪᱤᱱᱦᱟᱹᱭ ᱩᱫᱩᱜ ᱮᱫᱟ᱾ ᱛᱤᱨᱮ ᱟᱵᱚ ᱯᱨᱚᱵᱷᱩ ᱡᱤᱥᱩ ᱢᱟᱹᱥᱤ ᱵᱚᱱ ᱟᱛᱟᱝ ᱟᱫᱮ ᱠᱟᱱᱟ, ᱟᱵᱚ ᱫᱚ ᱩᱱᱤ ᱥᱟᱶ ᱛᱮᱵᱚᱱ ᱜᱩᱡᱩᱜ ᱠᱟᱱᱟ ᱟᱨ ᱱᱚᱣᱟ ᱫᱷᱟᱹᱨᱛᱤ ᱠᱷᱚᱱ ᱵᱚᱱ ᱵᱷᱮᱜᱟᱨᱚᱜ ᱠᱟᱱᱟ᱾ ᱯᱩᱱᱟᱜ ᱡᱤᱱᱤᱥ ᱚᱠᱟᱴᱟᱜ ᱢᱮᱱᱟᱜᱼᱟ ᱵᱟᱰᱟᱭ ᱞᱟᱹᱜᱤᱫ ᱛᱮ, ᱚᱱᱟ ᱨᱮᱭᱟᱜ ᱵᱮᱱᱟᱣᱟᱜ ᱪᱮᱫ ᱞᱮᱠᱟᱛᱮ ᱵᱮᱱᱟᱣ ᱞᱮᱱᱟ, ᱪᱮᱫ ᱠᱚ ᱛᱟᱦᱮᱸ ᱠᱟᱱᱟ ᱚᱱᱟᱨᱮ᱾ ᱚᱸᱰᱮ ᱵᱚᱱ ᱯᱟᱲᱦᱟᱣ ᱧᱟᱢ ᱮᱫᱟ, ᱛᱤᱨᱮᱵᱚᱱ ᱯᱟᱲᱦᱟᱣ ᱞᱮᱠᱷᱟᱱ ᱚᱱᱟ ᱡᱟᱦᱟᱡᱽ ᱨᱮ ᱢᱤᱫᱴᱮᱡ ᱫᱩᱣᱟᱹᱨ, ᱢᱤᱫᱴᱮᱡ ᱠᱷᱤᱲᱠᱤ, ᱢᱤᱫᱴᱮᱡ ᱥᱤᱞᱯᱤᱧ, ᱢᱤᱫᱴᱮᱡ ᱠᱷᱤᱲᱠᱤ, ᱟᱨ ᱚᱱᱟ ᱨᱮᱫᱚ ᱯᱮᱭᱟ ᱛᱟᱞᱞᱟ ᱛᱟᱦᱮᱸ ᱠᱟᱱᱟ᱾ ᱯᱟᱹᱦᱤᱞᱮᱢ ᱵᱚᱞᱚᱜᱼᱟ, ᱤᱱᱟᱹ ᱠᱟᱛᱮ ᱚᱱᱟ ᱪᱮᱛᱟᱱ ᱨᱮ ᱢᱤᱫᱴᱮᱡ, ᱚᱱᱟ ᱪᱮᱛᱟᱱ ᱨᱮ ᱢᱤᱫᱴᱮᱡ, ᱟᱨ ᱚᱱᱟ ᱪᱮᱛᱟᱱ ᱨᱮ ᱢᱤᱫᱴᱮᱡ᱾ ᱟᱫᱚ ᱢᱤᱫᱴᱮᱡ ᱥᱤᱞᱯᱤᱧ ᱫᱚ ᱱᱚᱣᱟ ᱵᱚᱭ ᱫᱤᱥᱟᱹ ᱦᱚᱪᱚᱭᱮᱫ ᱵᱚᱱᱟ ᱡᱮ ᱯᱨᱚᱵᱷᱩ ᱡᱤᱥᱩᱭᱮ ᱢᱮᱱ ᱞᱮᱫᱟ, ᱡᱚᱦᱚᱱ ᱚᱞ ᱠᱟᱫ ᱵᱷᱟᱜᱮ ᱥᱚᱢᱵᱟᱫ 10 ᱦᱟᱹᱴᱤᱧ ᱨᱮᱱᱟᱜ 9 ᱠᱟᱹᱞᱤ ᱨᱮ ᱢᱮᱱᱮᱫ ᱠᱟᱱᱟ ᱡᱮ ᱡᱤᱥᱩ ᱢᱟᱹᱥᱤ ᱢᱚᱛᱚᱡ ᱮᱠᱢᱟᱛᱨᱚ ᱫᱩᱣᱟᱹᱨ ᱫᱚ, ᱥᱤᱨᱢᱟ ᱨᱟᱡᱽ ᱨᱮ ᱵᱚᱞᱚ ᱞᱟᱹᱜᱤᱫ ᱮᱠᱮᱱ ᱡᱤᱥᱩ ᱢᱟᱹᱥᱤ ᱠᱟᱱᱟᱭ ᱢᱤᱫᱴᱮᱡ ᱫᱩᱣᱟᱹᱨ ᱫᱚ᱾ ᱤᱱᱟᱹ ᱠᱟᱛᱮ ᱠᱚ ᱢᱮᱱᱟ ᱚᱱᱟ ᱠᱷᱤᱲᱠᱤ, ᱚᱱᱟ ᱫᱚᱠᱚ ᱢᱮᱱᱫᱟ ᱚᱱᱟ ᱫᱚ ᱛᱷᱚᱲᱟ ᱜᱟᱱ ᱩᱥᱩᱞ ᱧᱚᱜ ᱨᱮ ᱛᱟᱦᱮᱸ ᱠᱟᱱᱟ᱾ ᱢᱤᱫ ᱨᱚᱠᱚᱢ ᱛᱮ ᱱᱚᱣᱟ ᱢᱮᱱ ᱦᱚᱪᱚᱭᱮᱫᱟ ᱡᱮ ᱟᱵᱚᱣᱟᱜ ᱵᱮᱸᱜᱮᱫ, ᱟᱵᱚᱣᱟᱜ ᱠᱚᱭᱚᱜ ᱫᱚ ᱥᱮᱨᱢᱟ ᱥᱮᱫ ᱡᱮᱢᱚᱱ ᱛᱟᱦᱮᱱ ᱛᱟᱵᱚᱱ, ᱪᱚᱴ ᱥᱮᱫ ᱦᱩᱭᱩᱜ ᱡᱟᱹᱨᱩᱲ ᱠᱟᱱᱟ᱾ ᱤᱱᱟᱹ ᱠᱟᱛᱮ ᱚᱠᱟᱴᱟᱜ ᱛᱤᱱ ᱢᱚᱧᱡᱤᱞᱟ ᱠᱚ ᱢᱮᱱᱫᱟ, ᱛᱷᱨᱤ ᱥᱴᱳᱨᱤ, ᱯᱮ ᱢᱚᱧᱡᱤᱞ ᱚᱠᱟᱴᱟᱜ ᱫᱚᱠᱚ ᱢᱮᱱᱮᱫ ᱠᱟᱱ, ᱚᱱᱟ ᱫᱚ ᱱᱚᱣᱟ ᱵᱟᱰᱟᱭᱚᱜ ᱠᱟᱱᱟ ᱡᱮ ᱯᱮᱱᱮ ᱤᱥᱥᱚᱨ ᱨᱮᱱᱟᱜ ᱪᱤᱱᱦᱟᱹ ᱚᱸᱰᱮ ᱥᱚᱫᱚᱨ ᱞᱮᱱᱟ᱾ ᱵᱚᱞᱮ ᱯᱮᱱᱮ ᱤᱥᱥᱚᱨ ᱨᱮᱱᱟᱜ ᱠᱟᱹᱢᱤ ᱨᱮᱭᱟᱜ ᱡᱟᱹᱨᱩᱲ ᱫᱚ ᱢᱮᱱᱟᱜᱼᱟ᱾ ᱛᱨᱤᱭᱮᱠ ᱯᱚᱨᱢᱮᱥᱣᱚᱨ, ᱛᱨᱤᱭᱮᱠ ᱤᱥᱥᱚᱨ, ᱤᱥᱥᱚᱨ ᱵᱟᱵᱟ, ᱤᱥᱥᱚᱨ ᱨᱮᱱ ᱦᱚᱯᱚᱱ ᱡᱤᱥᱩ ᱢᱟᱹᱥᱤ, ᱤᱥᱥᱚᱨ ᱨᱮᱱ ᱟᱛᱢᱟ ᱥᱚᱱᱚᱛ ᱡᱤᱣ᱾ ᱢᱟᱱᱣᱟᱣᱟᱜ ᱡᱤᱵᱚᱱ ᱨᱮᱱᱟᱜ ᱥᱟᱱᱟᱢᱟᱜ ᱵᱚᱫᱚᱞᱚᱜ ᱞᱟᱹᱜᱤᱫ ᱛᱮ ᱯᱮᱱᱮ ᱤᱥᱥᱚᱨ ᱨᱮᱱᱟᱜ ᱠᱟᱹᱢᱤ ᱨᱮᱭᱟᱜ ᱡᱟᱹᱨᱩᱲ ᱢᱮᱱᱟᱜᱼᱟ᱾ ᱥᱚᱢᱚᱭ ᱵᱟᱹᱱᱩᱜᱼᱟ, ᱚᱱᱟ ᱤᱭᱟᱹᱛᱮ ᱚᱱᱟ ᱠᱚ ᱵᱟᱭᱵᱮᱞ ᱨᱮ ᱚᱠᱟ ᱠᱚ ᱱᱚᱣᱟ ᱠᱚ ᱡᱤᱱᱤᱥ ᱚᱞ ᱠᱟᱱᱟ, ᱚᱱᱟ ᱠᱚ ᱵᱟᱹᱧ ᱚᱴᱟᱜ ᱠᱟᱛᱮ ᱵᱟᱹᱧ ᱯᱟᱲᱦᱟᱣ ᱦᱚᱪᱚᱭᱮᱫ ᱵᱚᱱᱟ᱾ ᱢᱮᱱᱠᱷᱟᱱ ᱫᱚᱥᱟᱨ ᱠᱚᱨᱤᱱᱛᱷ ᱠᱚ ᱨᱮᱭᱟᱜ 5 ᱦᱟᱹᱴᱤᱧ ᱨᱮᱱᱟᱜ 17 ᱠᱟᱹᱞᱤ ᱨᱮᱵᱚᱱ ᱵᱟᱰᱟᱭ ᱠᱟᱱᱟ ᱡᱮ ᱚᱱᱟᱛᱮ ᱡᱟᱦᱟᱸᱭ ᱡᱩᱫᱤ ᱢᱟᱹᱥᱤ ᱨᱮ ᱢᱮᱱᱟᱭ ᱠᱷᱟᱡ, ᱩᱱᱤ ᱫᱚ ᱱᱟᱣᱟ ᱥᱤᱨᱡᱚᱱ ᱠᱟᱱᱟᱭ᱾ ᱢᱟᱨᱮᱭᱟᱜ ᱠᱚᱫᱚ ᱥᱟᱱᱟᱢᱟᱜ ᱜᱮ ᱯᱟᱨᱚᱢ ᱪᱟᱞᱟᱣ ᱮᱱᱟ ᱟᱨ ᱵᱚᱱ ᱱᱟᱣᱟᱣ ᱠᱟᱱᱟ᱾ ᱟᱨ ᱚᱱᱟ ᱥᱟᱶ ᱥᱟᱶᱛᱮ ᱚᱱᱟ ᱡᱟᱦᱟᱡᱽ ᱨᱮᱭᱟᱜ ᱚᱠᱟᱴᱟᱜ ᱪᱷᱚᱢᱛᱟ ᱛᱟᱦᱮᱸ ᱠᱟᱱᱟ, ᱢᱮᱛᱟᱜ ᱢᱮ, ᱪᱮᱫ ᱞᱮᱠᱟᱛᱮ ᱚᱱᱟ ᱫᱚ ᱞᱟᱲᱪᱟᱲᱚᱜᱼᱟ? ᱫᱟᱜ ᱡᱟᱦᱟᱡᱽ ᱩᱱᱟᱹᱜ ᱜᱮ ᱞᱟᱹᱴᱩ ᱛᱟᱦᱮᱸ ᱠᱟᱱᱟ ᱡᱮ ᱥᱟᱱᱟᱢ ᱦᱚᱲ ᱠᱚ ᱵᱚᱞᱚ ᱫᱟᱲᱮᱭᱟᱜᱼᱟ ᱩᱱ ᱚᱠᱛᱮ ᱨᱮ᱾ ᱚᱱᱠᱟ ᱞᱮᱠᱟᱛᱮ ᱵᱮᱱᱟᱣ ᱞᱮᱱᱟ᱾ ᱚᱱᱟ ᱤᱭᱟᱹᱛᱮ ᱛᱤᱨᱮ ᱯᱨᱚᱵᱷᱩ ᱡᱤᱥᱩ ᱢᱟᱹᱥᱤ ᱨᱮᱵᱚᱱ ᱦᱩᱫᱤᱥ ᱞᱮᱠᱷᱟᱡ, ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮᱱ ᱥᱟᱱᱟᱢ ᱦᱚᱲᱮ ᱵᱟᱧᱪᱟᱣ ᱮᱢ ᱫᱟᱲᱮ ᱠᱚᱣᱟ᱾ ᱚᱱᱟ ᱨᱮᱭᱟᱜ ᱫᱟᱲᱮ ᱩᱱᱤ ᱨᱮ ᱢᱮᱱᱟᱜᱼᱟ᱾ ᱤᱱᱟᱹ ᱠᱟᱛᱮ ᱟᱨ ᱢᱤᱫᱴᱮᱡ ᱠᱟᱛᱷᱟ ᱵᱚᱱ ᱵᱟᱰᱟᱭ ᱧᱟᱢ ᱫᱟᱲᱮᱭᱟᱜᱼᱟ, ᱡᱟᱦᱟᱡᱽ ᱨᱮ ᱛᱤᱨᱮ ᱱᱳᱦᱟ ᱟᱨ ᱩᱱᱤ ᱨᱮᱱ ᱜᱷᱟᱨᱚᱸᱡᱽ ᱨᱮᱱ ᱥᱟᱱᱟᱢ ᱦᱚᱲ ᱠᱚ ᱵᱚᱞᱚᱭᱮᱱ ᱠᱷᱟᱡ, ᱩᱱᱠᱩᱣᱟᱜ ᱥᱟᱱᱟᱢ ᱡᱟᱹᱨᱩᱲᱟᱜ ᱠᱚᱫᱚ ᱚᱸᱰᱮ ᱠᱩᱞᱟᱹᱣᱮᱱ ᱛᱟᱠᱚᱣᱟ᱾ ᱛᱤᱨᱮ ᱢᱟᱹᱥᱤ ᱨᱮᱵᱚᱱ ᱦᱤᱡᱩᱜ ᱠᱟᱱ ᱠᱷᱟᱡ, ᱯᱨᱚᱵᱷᱩ ᱡᱤᱥᱩ ᱢᱟᱹᱥᱤ ᱨᱮᱭᱟᱜ ᱟᱛᱢᱟ ᱟᱵᱚᱣᱟᱜ ᱛᱤᱱᱟᱹᱜ ᱡᱟᱹᱨᱩᱲᱟᱜ ᱠᱚ ᱢᱮᱱᱟᱜᱼᱟ, ᱚᱱᱟ ᱥᱟᱱᱟᱢᱟᱜ ᱮᱢ ᱫᱟᱲᱮᱭᱟᱵᱚᱱᱟ ᱟᱨᱮ ᱯᱩᱨᱟᱹᱣ ᱫᱟᱲᱮᱭᱟᱵᱚᱱᱟ᱾ ᱟᱨ ᱢᱤᱫᱴᱮᱡ ᱡᱤᱱᱤᱥ ᱵᱚᱱ ᱵᱟᱰᱟᱭ ᱧᱟᱢ ᱮᱫᱟ, ᱡᱟᱦᱟᱸᱭ ᱡᱟᱦᱟᱡᱽ ᱨᱮᱠᱚ ᱵᱚᱞᱚᱭᱮᱱ ᱠᱷᱟᱡ, ᱩᱱᱠᱩ ᱫᱚ 7 ᱢᱟᱹᱦᱱᱟᱹ ᱨᱮᱭᱟᱜ 17 ᱛᱟᱹᱨᱤᱠᱷ ᱦᱟᱹᱵᱤᱡ, ᱫᱤᱱ ᱦᱟᱹᱵᱤᱡ ᱡᱤᱨᱟᱹᱣ ᱤᱧ ᱧᱟᱢ ᱠᱮᱫᱟ᱾ ᱡᱮᱱᱮᱥᱤᱥ ᱯᱩᱛᱷᱤ ᱨᱮᱱᱟᱜ 8 ᱦᱟᱹᱴᱤᱧ ᱨᱮᱱᱟᱜ 4 ᱠᱟᱹᱞᱤ ᱨᱮ ᱚᱞ ᱟᱠᱟᱱᱟ ᱡᱮ, ᱚᱱᱟᱛᱮ 7 ᱪᱟᱸᱫᱚ ᱨᱮᱭᱟᱜ 17ᱟᱜ ᱫᱤᱱ ᱨᱮ ᱡᱟᱦᱟᱡᱽ ᱫᱚ ᱟᱨᱟᱨᱟᱛ ᱵᱩᱨᱩ ᱨᱮ ᱰᱷᱟᱹᱝ ᱮᱱᱟ, ᱴᱷᱟᱨᱦᱟᱣ ᱮᱱᱟ᱾ ᱱᱤᱭᱟᱹ ᱠᱟᱱ ᱜᱮᱭᱟ ᱚᱱᱮ ᱚᱱᱟ ᱫᱤᱱ, ᱚᱠᱟᱴᱟᱜ ᱫᱤᱱ ᱨᱮ ᱯᱨᱚᱵᱷᱩ ᱡᱤᱥᱩ ᱢᱟᱹᱥᱤ ᱫᱚ ᱛᱤᱨᱮ ᱟᱭᱢᱟ ᱵᱚᱪᱷᱚᱨ ᱵᱟᱫ, ᱛᱤᱨᱮ ᱜᱩᱡᱩᱜ ᱞᱟᱹᱜᱤᱫ ᱛᱮ ᱩᱱᱤ ᱫᱚ ᱠᱨᱩᱥ ᱨᱮ ᱪᱟᱞᱟᱣ ᱮᱱ ᱠᱷᱟᱡ, ᱟᱭᱟᱜ ᱢᱟᱭᱟᱢᱮ ᱟᱹᱛᱩ ᱠᱮᱫᱟ ᱟᱨ ᱡᱤᱣᱮᱫ ᱵᱮᱨᱮᱫ ᱮᱱᱟ᱾ ᱤᱱᱟᱹ ᱠᱚ ᱥᱚᱢᱚᱭ ᱛᱟᱦᱮᱸ ᱠᱟᱱᱟ, ᱵᱚᱪᱷᱚᱨ ᱨᱮᱱᱟᱜ ᱤᱱᱟᱹ ᱠᱚ ᱥᱚᱢᱚᱭ ᱜᱮ ᱦᱩᱭᱩᱜᱚᱜ ᱠᱟᱱᱟ ᱡᱮ ᱡᱤᱥᱩ ᱢᱟᱹᱥᱤ ᱦᱚᱸ ᱤᱱᱠᱟᱱ ᱥᱚᱢᱚᱭ ᱨᱮᱜᱮ ᱟᱭᱟᱜ ᱡᱤᱣᱤ ᱟᱞᱟᱭ ᱞᱮᱫᱟ᱾ ᱡᱟᱦᱟᱡᱽ ᱨᱮᱱᱟᱜ ᱚᱠᱟᱴᱟᱜ ᱥᱟᱸᱫᱮᱥ, ᱚᱠᱟᱴᱟᱜ ᱢᱮᱱ, ᱚᱠᱟᱴᱟᱜ ᱵᱚᱦᱚᱜ ᱠᱟᱛᱷᱟ ᱩᱱ ᱚᱠᱛᱮ ᱨᱮ ᱛᱟᱦᱮᱸ ᱠᱟᱱᱟ ᱡᱮ ᱱᱳᱦᱟ ᱞᱟᱹᱜᱤᱫ ᱛᱮ ᱚᱱᱟ ᱫᱚ ᱢᱤᱫᱴᱮᱡ ᱡᱤᱨᱟᱹᱣ ᱨᱮᱭᱟᱜ ᱡᱟᱭᱜᱟ ᱛᱟᱦᱮᱸ ᱠᱟᱱᱟ᱾ ᱡᱟᱦᱟᱡᱽ ᱨᱮ ᱦᱮᱡ ᱠᱟᱛᱮ ᱜᱮ, ᱡᱟᱦᱟᱡᱽ ᱨᱮ ᱵᱚᱞᱚ ᱠᱟᱛᱮ ᱜᱮ ᱱᱳᱦᱟ ᱫᱚ ᱡᱤᱨᱟᱹᱣ ᱟᱨ ᱥᱩᱨᱚᱠᱪᱷᱟᱭ ᱧᱟᱢ ᱞᱮᱫᱟ᱾ ᱯᱨᱚᱵᱷᱩ ᱡᱤᱥᱩ ᱢᱟᱹᱥᱤ ᱨᱮ ᱡᱟᱦᱟᱸᱭ ᱜᱮ ᱦᱤᱡᱩᱜ ᱠᱟᱱ ᱠᱷᱟᱡ, ᱩᱱᱤ ᱦᱚᱸ ᱚᱱᱠᱟ ᱜᱮ ᱥᱩᱞᱩᱠ ᱟᱨ ᱡᱤᱨᱟᱹᱣ ᱮ ᱧᱟᱢ ᱫᱟᱲᱮᱭᱟᱜ ᱠᱟᱱᱟ᱾ ᱪᱮᱫ ᱛᱮᱦᱮᱧ ᱱᱚᱣᱟ ᱵᱚᱱ ᱵᱩᱡᱷᱟᱹᱣ ᱧᱟᱢ ᱫᱟᱲᱮ ᱠᱟᱣᱫᱟ ᱡᱮ ᱩᱱ ᱚᱠᱛᱮ ᱨᱮᱭᱟᱜ ᱡᱟᱦᱟᱡᱽ ᱛᱮᱦᱮᱧᱟᱜ ᱯᱨᱚᱵᱷᱩ ᱡᱤᱥᱩ ᱢᱟᱹᱥᱤ ᱨᱮᱭᱟᱜ ᱪᱤᱛᱨᱚ ᱠᱟᱱᱟ, ᱯᱨᱚᱵᱷᱩ ᱡᱤᱥᱩ ᱢᱟᱹᱥᱤᱭᱟᱜ ᱪᱤᱱᱦᱟᱹ ᱠᱟᱱᱟ? ᱴᱷᱤᱠ ᱚᱱᱠᱟ ᱜᱮ ᱪᱮᱫ ᱞᱮᱠᱟ ᱱᱳᱦᱟ ᱨᱮᱭᱟᱜ ᱥᱚᱢᱚᱭ ᱨᱮ ᱵᱤᱪᱟᱹᱨ ᱦᱩᱭ ᱞᱮᱱᱟ ᱟᱨ ᱢᱟᱱᱣᱟ ᱠᱚ ᱵᱟᱧᱪᱟᱣ ᱞᱟᱹᱜᱤᱫ ᱛᱮ ᱡᱟᱦᱟᱡᱽ ᱵᱮᱱᱟᱣ ᱞᱮᱱ, ᱤᱥᱚᱨᱟᱜ ᱵᱤᱪᱟᱹᱨ ᱫᱚ ᱛᱤᱦᱤᱧ ᱦᱤᱡᱩᱜᱚᱜ ᱞᱟᱹᱜᱤᱫ ᱠᱟᱱᱟ᱾ ᱟᱨ ᱵᱟᱧᱪᱟᱣ ᱫᱚ ᱮᱠᱮᱱ ᱢᱤᱫᱴᱮᱡ ᱡᱟᱭᱜᱟ ᱨᱮ ᱦᱮᱱᱟᱜᱼᱟ, ᱟᱨ ᱚᱱᱟ ᱡᱟᱭᱜᱟ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱟᱢ ᱡᱩᱫᱤ ᱡᱟᱦᱟᱱᱟᱜ ᱯᱟᱹᱛᱭᱟᱹᱣ ᱨᱮᱜᱮ ᱢᱮᱱᱟᱢᱟ, ᱡᱟᱦᱟᱱᱟᱜ ᱡᱤᱱᱤᱥ ᱨᱮᱜᱮ ᱟᱢᱮᱢ ᱯᱟᱹᱛᱭᱟᱹᱜ ᱠᱟᱱᱟ, ᱡᱟᱦᱟᱸ ᱞᱮᱠᱟᱱᱟᱜ ᱟᱢᱟᱜ ᱱᱤᱛᱤ ᱱᱤᱭᱚᱢ ᱠᱟᱱ ᱛᱟᱢᱟ, ᱢᱮᱱᱠᱷᱟᱱ ᱵᱟᱧᱪᱟᱣ ᱫᱚ ᱮᱠᱢᱟᱛᱨᱚ ᱡᱤᱥᱩ ᱢᱟᱹᱥᱤ ᱨᱮᱜᱮ ᱦᱮᱱᱟᱜᱼᱟ᱾ ᱤᱥᱚᱨᱟᱜ ᱠᱟᱛᱷᱟ ᱨᱮ ᱢᱮᱱᱮᱫ ᱠᱟᱱᱟ, ᱚᱠᱚᱭ ᱴᱷᱮᱡ ᱦᱚᱯᱚᱱ ᱢᱮᱱᱟᱭ, ᱮᱥᱠᱟᱨ ᱦᱚᱯᱚᱱ ᱢᱮᱱᱟᱭ, ᱩᱱᱤ ᱴᱷᱮᱡ ᱜᱮ ᱡᱤᱭᱚᱱ ᱫᱚ ᱢᱮᱱᱟᱜᱼᱟ᱾ ᱪᱮᱫ ᱛᱤᱦᱤᱧ ᱟᱢ ᱵᱟᱧᱪᱟᱣ ᱨᱮᱭᱟᱜ ᱡᱟᱦᱟᱡᱽ ᱨᱮ ᱵᱚᱞᱚ ᱥᱟᱱᱟᱭᱮᱫ ᱢᱮᱭᱟ? ᱥᱮ ᱟᱢ ᱵᱚᱞᱚ ᱴᱷᱤᱠ ᱠᱟᱱᱟ? ᱤᱥᱚᱨ ᱵᱟᱵᱟ ᱟᱵᱚᱭᱮ ᱱᱮᱣᱛᱟᱭᱮᱫ ᱵᱚᱱᱟ, ᱫᱮᱞᱟ ᱩᱱᱤᱭᱟᱜ ᱟᱲᱟᱝ ᱵᱚᱱ ᱟᱸᱡᱚᱢᱟ, ᱩᱱᱤ ᱴᱷᱮᱱ ᱵᱚᱱ ᱥᱩᱨᱩᱜᱼᱟ᱾ ᱤᱥᱚᱨ ᱵᱟᱵᱟ ᱱᱤᱭᱟᱹ ᱦᱩᱰᱤᱧ ᱠᱟᱛᱷᱟ ᱛᱮ ᱟᱵᱚᱭᱮ ᱵᱷᱚᱨ ᱵᱚᱱ ᱢᱟ᱾ ᱫᱮᱞᱟ ᱵᱚᱱ ᱠᱚᱭᱟ᱾ ᱤᱥᱚᱨ ᱵᱟᱵᱟ, ᱟᱨ ᱢᱤᱫ ᱫᱚᱢ ᱛᱮᱦᱮᱧᱟᱜ ᱡᱤᱣᱮᱫ ᱠᱟᱛᱷᱟ ᱠᱚ ᱞᱟᱹᱜᱤᱫ ᱛᱮ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱜᱚᱲᱚ ᱟᱞᱮ ᱢᱮ ᱯᱨᱚᱵᱷᱩ, ᱡᱮᱢᱚᱱ ᱟᱢᱟᱜ ᱱᱮᱣᱛᱟ ᱵᱟᱵᱚᱛ ᱨᱮ ᱢᱚᱡᱽ ᱛᱮᱞᱮ ᱵᱩᱡᱷᱟᱹᱣ ᱧᱟᱢ ᱫᱟᱲᱮᱭᱟᱜ᱾ ᱟᱨ ᱡᱩᱫᱤ ᱵᱟᱞᱮ ᱵᱚᱞᱚ ᱫᱟᱲᱮᱭᱟᱠᱟᱣ ᱠᱷᱟᱱ, ᱯᱨᱚᱵᱷᱩ, ᱜᱚᱲᱚ ᱟᱞᱮ ᱢᱮ, ᱡᱮᱢᱚᱱ ᱚᱱᱟ ᱨᱮᱞᱮ ᱵᱚᱞᱚ ᱫᱟᱲᱮᱭᱟᱜ, ᱟᱢᱟᱜ ᱦᱚᱦᱚ ᱠᱚᱞᱮ ᱟᱸᱡᱚᱢ ᱫᱟᱲᱮᱭᱟᱜ, ᱟᱢᱟᱜ ᱱᱮᱣᱛᱟ ᱠᱚᱞᱮ ᱟᱛᱟᱝ ᱫᱟᱲᱮᱭᱟᱜ, ᱟᱨ ᱟᱢ ᱴᱷᱮᱱ ᱞᱮ ᱦᱮᱡ ᱫᱟᱲᱮᱭᱟᱜᱼᱟ᱾ ᱯᱨᱚᱵᱷᱩ, ᱱᱤᱭᱟᱹ ᱠᱚ ᱠᱟᱛᱷᱟ ᱪᱮᱫ ᱨᱮ ᱟᱢ ᱜᱮ ᱜᱚᱲᱚ ᱟᱠᱟᱫ ᱞᱮᱭᱟᱢ᱾ ᱮᱠᱮᱱ ᱟᱸᱡᱚᱢ ᱢᱚᱛᱚ ᱫᱚ ᱵᱟᱝ, ᱵᱤᱪᱠᱚᱢ ᱯᱨᱚᱵᱷᱩ, ᱱᱚᱣᱟ ᱞᱮᱠᱟᱛᱮ ᱡᱮᱢᱚᱱ ᱞᱮ ᱠᱟᱹᱢᱤ ᱫᱟᱲᱮᱭᱟᱜ, ᱚᱱᱟᱨᱮ ᱜᱚᱲᱚ ᱟᱞᱮ ᱢᱮ, ᱵᱷᱚᱨ ᱟᱞᱮ ᱢᱮ ᱯᱨᱚᱵᱷᱩ᱾ ᱵᱟᱹᱲᱛᱤ ᱪᱮᱫ ᱤᱧ ᱠᱚᱭᱟ, ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱜ ᱠᱟᱱᱟ, ᱟᱢᱮᱱ᱾ ᱢᱩᱪᱟᱹᱫ ᱨᱮ ᱟᱨ ᱢᱤᱫ ᱫᱚᱢ ᱟᱯᱮ ᱡᱚᱛᱚ ᱠᱚ ᱡᱤᱥᱩ ᱢᱟᱹᱥᱤ ᱨᱮᱭᱟᱜ ᱡᱚᱦᱟᱨ᱾ ᱤᱥᱚᱨ ᱵᱟᱵᱟ ᱟᱯᱮ ᱡᱚᱛᱚ ᱦᱚᱲᱮ ᱵᱷᱚᱨ ᱟᱯᱮ ᱢᱟ᱾ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱦᱚᱸ ᱛᱤᱥ ᱦᱚᱸ ᱵᱟᱹᱧ